ᱡᱮ ᱢᱚᱱᱰᱚᱞ, ᱛᱟᱨᱯᱚᱨ ᱨᱟᱭ ᱮᱵᱚᱝ ᱟᱯᱱᱟᱨ ᱢᱟᱭᱛᱤ, ᱮᱴᱟᱜ ᱮᱴᱟᱜ ᱯᱟᱹᱨᱤᱥ ᱠᱚ ᱡᱟᱦᱟᱸᱭ ᱫᱚ ST list ᱨᱮᱠᱚ ᱦᱤᱡᱩᱜ ᱠᱟᱱᱟ᱾ ᱮᱵᱚᱝ ᱨᱤᱥᱮᱱᱴᱞᱤ ᱡᱟᱦᱟᱸ PSC ᱨᱮ ᱧᱮᱞ ᱞᱮᱱᱟ ᱡᱮ ᱵᱮᱱᱟᱨᱡᱤ ᱦᱚᱸᱠᱚ ᱚᱱᱟ ST list ᱨᱮᱠᱚ ᱦᱮᱡ ᱟᱠᱟᱱᱟ᱾ ᱡᱮ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮ ᱡᱩᱸᱭ ᱠᱳᱞᱮ ᱵᱚᱞᱮ ᱢᱤᱫᱴᱮᱡ ᱥᱴᱩᱰᱮᱱᱴ ᱡᱟᱦᱟᱸᱭ ᱫᱚ ᱚᱸᱰᱮ ᱰᱟᱠᱛᱟᱨᱤ ᱯᱟᱲᱦᱟᱜ ᱠᱟᱱᱟ᱾ ᱠᱚᱞᱭᱟᱱ ᱥᱚᱢᱤᱛᱤᱭᱟᱜ ᱩᱫᱽᱫᱮᱥᱥᱚ, ᱚᱵᱡᱮᱠᱴᱤᱵᱷ ᱫᱚ ᱱᱚᱣᱟ ᱮᱠᱫᱚᱢ ᱯᱚᱨᱤᱥᱠᱟᱨ ᱠᱟᱱᱟ ᱡᱮ ᱟᱹᱫᱤᱵᱟᱹᱥᱤ ᱥᱟᱝᱵᱤᱫᱷᱟᱱᱤᱠ ᱚᱫᱷᱤᱠᱟᱨ ᱧᱟᱢ, ᱡᱟᱦᱟᱸ ᱧᱟᱢ ᱨᱮᱭᱟᱜ ᱠᱟᱛᱷᱟ, ᱩᱱᱠᱩ ᱴᱷᱤᱠ ᱥᱟᱺᱦᱤᱡ ᱵᱟᱠᱚ ᱧᱟᱢ ᱮᱫᱟ, ᱚ-ᱟᱹᱫᱤᱵᱟᱹᱥᱤ ᱠᱚᱠᱚ ᱧᱟᱢ ᱮᱫᱟ᱾ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱠᱷᱚᱱ ᱠᱚ ᱩᱱᱤ ᱠᱚ ᱵᱚᱦᱤᱥᱠᱟᱨ ᱠᱟᱫᱮᱭᱟ᱾ ᱴᱷᱤᱠ ᱜᱮᱭᱟ, ᱠᱟᱨᱚᱱ ᱫᱤᱨᱜᱷᱚᱫᱤᱱ ᱟᱹᱫᱤᱵᱟᱹᱥᱤ ᱪᱮᱛᱟᱱ ᱨᱮ ᱡᱟᱦᱟᱸ ᱵᱮᱵᱟᱹᱲᱤᱡ ᱢᱮᱫ ᱛᱮ ᱧᱮᱞ, ᱚᱱᱟ ᱫᱚᱠᱚ ᱧᱮᱞ ᱜᱮᱭᱟ᱾ ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚ ᱢᱤᱫ ᱢᱟᱨᱟᱝ ᱜᱚᱢᱠᱮᱧ ᱧᱟᱢ ᱠᱟᱫᱮᱭᱟ, ᱡᱟᱦᱟᱸᱭ ᱫᱚ ᱟᱹᱫᱤᱵᱟᱹᱥᱤ ᱠᱚᱞᱭᱟᱱ ᱥᱚᱢᱤᱛᱤ, ᱡᱟᱦᱟᱸ ᱫᱚ ᱦᱩᱜᱽᱞᱤ ᱰᱤᱥᱴᱨᱤᱠᱴ ᱨᱤᱱᱤᱡ ᱯᱨᱮᱥᱤᱰᱮᱱᱴ ᱥᱤᱢᱚᱞ ᱥᱚᱨᱮᱱ ᱜᱚᱢᱠᱮ᱾ ᱟᱹᱫᱤᱵᱟᱹᱥᱤ ᱠᱚᱞᱭᱟᱱ ᱥᱚᱢᱤᱛᱤ ᱟᱹᱰᱤ ᱱᱟᱯᱟᱭ, ᱦᱮᱸ᱾ ᱯᱨᱮᱥᱤᱰᱮᱱᱴ ᱫᱚ ᱵᱟᱝ, ᱥᱮᱠᱨᱮᱴᱟᱨᱤ᱾ ᱥᱮᱠᱨᱮᱴᱟᱨᱤ, ᱦᱮᱸ᱾ ᱥᱮᱠᱨᱮᱴᱟᱨᱤ, ᱦᱩᱜᱽᱞᱤ ᱡᱮᱞᱟ ᱥᱮᱠᱨᱮᱴᱟᱨᱤ, ᱡᱟᱦᱟᱸ ᱫᱚ ᱥᱤᱢᱚᱞ ᱥᱚᱨᱮᱱ ᱜᱚᱢᱠᱮ᱾ ᱟᱨ ᱡᱟᱦᱟᱸ ᱫᱚ ᱟᱹᱫᱤᱵᱟᱹᱥᱤ ᱠᱚᱞᱭᱟᱱ ᱥᱚᱢᱤᱛᱤ ᱠᱚ ᱠᱟᱹᱢᱤ ᱠᱟᱱ ᱛᱟᱵᱚᱱᱟ, ᱟᱵᱚ ᱥᱟᱱᱟᱢ ᱦᱚᱲ ᱜᱮᱵᱚᱱ ᱵᱟᱰᱟᱭᱟ, ᱟᱹᱰᱤ ᱱᱟᱯᱟᱭ, ᱟᱹᱰᱤ ᱡᱚᱛᱷᱟᱛ ᱠᱚ ᱠᱟᱹᱢᱤ ᱠᱟᱱᱟ᱾ ᱡᱟᱦᱟᱸ ᱫᱚ ᱢᱤᱫ ᱞᱮᱠᱟ ᱞᱟᱹᱭ ᱜᱟᱱᱚᱜᱼᱟ, ᱜᱩᱰᱩ ᱵᱷᱩᱜᱟᱹᱜ ᱠᱷᱚᱱ ᱜᱩᱰᱩ ᱡᱮᱢᱚᱱ ᱞᱟ ᱩᱰᱩᱠ ᱠᱟᱛᱮ ᱢᱤᱫ ᱢᱤᱫᱴᱮᱱ ᱠᱚ ᱪᱩᱯᱤ ᱥᱟᱵ ᱠᱟᱛᱮ ᱠᱚ ᱦᱩᱞᱞᱟᱹ ᱩᱰᱩᱠᱮᱫ ᱠᱚᱣᱟ, ᱱᱤᱭᱟᱹ ᱠᱟᱛᱷᱟ ᱞᱟᱹᱭ ᱵᱟᱫᱽᱫᱷᱚᱜ ᱠᱟᱹᱱᱟᱹᱧ᱾ ᱪᱮᱫᱟᱜ ᱥᱮ ᱵᱟᱝ, ᱟᱹᱰᱤ ᱱᱟᱯᱟᱭ ᱮᱵᱚᱝ ᱵᱮᱥᱴ᱾ ᱯᱳᱭᱞᱳ ᱨᱮ ᱜᱚᱢᱠᱮ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱛᱮᱦᱮᱧ ᱟᱹᱫᱤᱵᱟᱹᱥᱤ ᱠᱚᱞᱭᱟᱱ ᱥᱚᱢᱤᱛᱤ ᱡᱟᱦᱟᱸᱭ ᱠᱟᱹᱢᱤ ᱠᱟᱱᱟᱭ, ᱛᱮᱦᱮᱧ ᱫᱚ ᱞᱟᱹᱭ ᱨᱮᱱᱟᱜ ᱠᱟᱛᱷᱟ ᱵᱟᱹᱱᱩᱜᱼᱟ ᱡᱮ ᱥᱟᱨᱦᱟᱣ ᱚᱠᱟ ᱞᱮᱠᱟᱛᱮ ᱪᱟᱞ ᱦᱩᱭᱩᱜᱼᱟ ᱥᱟᱱᱛᱟᱞᱤ ᱴᱩᱰᱮ᱾ ᱠᱟᱛᱷᱟ ᱫᱚ ᱟᱹᱰᱤ ᱱᱟᱯᱟᱭ ᱮᱵᱚᱝ ᱟᱹᱰᱤ ᱡᱚᱛᱷᱟᱛ ᱠᱟᱹᱢᱤ ᱠᱟᱱ ᱛᱟᱵᱚᱱᱟ, ᱡᱟᱦᱟᱸ ᱫᱚ ᱢᱤᱫᱴᱮᱱ ᱥᱚᱨᱠᱟᱨᱟᱜ ᱠᱟᱹᱢᱤ, ᱢᱤᱫᱴᱮᱱ ᱥᱚᱝᱜᱚᱴᱷᱚᱱᱮ ᱠᱟᱹᱢᱤ ᱠᱟᱱ ᱛᱟᱵᱚᱱᱟᱭ᱾ ᱱᱤᱭᱟᱹ ᱤᱫᱤ ᱠᱟᱛᱮ ᱡᱩᱫᱤ ᱠᱟᱛᱷᱟ ᱢᱮᱱ ᱛᱟᱵᱚᱱ ᱠᱷᱟᱱᱮᱢ᱾ ᱦᱮᱸ, ᱥᱟᱱᱟᱢ ᱜᱮᱠᱚ ᱵᱟᱰᱟᱭᱟ ᱟᱨ ᱥᱟᱱᱟᱢ ᱜᱮᱵᱚᱱ ᱵᱟᱰᱟᱭᱟ ᱡᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱧᱩᱛᱩᱢᱟᱱ, ᱚᱨᱛᱷᱟᱛ West Bengal Scheduled Tribe Welfare ᱧᱩᱛᱩᱢᱟᱱ ᱢᱤᱫᱴᱮᱡ ᱥᱚᱝᱜᱚᱴᱷᱚᱱ ᱯᱚᱥᱪᱤᱢ ᱵᱚᱝᱜᱚ ᱨᱮ ᱵᱮᱨᱮᱫ ᱨᱟᱠᱟᱵ ᱟᱠᱟᱱᱟ 2020-21 ᱨᱮ᱾ ᱮᱵᱚᱝ ᱱᱚᱣᱟ ᱥᱚᱝᱜᱚᱴᱷᱚᱱᱟᱜ ᱢᱤᱫᱴᱮᱡ ᱜᱮ ᱩᱫᱽᱫᱮᱥᱥᱚ ᱡᱮ ᱱᱚᱣᱟ ᱯᱚᱥᱪᱤᱢ ᱵᱟᱝᱞᱟ ᱛᱟᱞᱟᱨᱮ ᱡᱮ ᱵᱷᱟᱵᱽᱛᱮ ᱟᱵᱚ ᱡᱟᱦᱟᱸ ᱟᱹᱫᱤᱵᱟᱹᱥᱤ ᱦᱤᱥᱟᱹᱵ ᱛᱮ ᱱᱚᱣᱟ ᱯᱚᱥᱪᱤᱢ ᱵᱚᱝᱜᱚ ᱨᱮ 40ᱴᱤ ᱥᱟᱵ ᱠᱟᱥᱴ ᱟᱹᱫᱤᱵᱟᱹᱥᱤ ᱡᱟᱦᱟᱸᱭ ᱫᱚ ᱮᱱᱞᱤᱥᱴᱮᱰ ᱥᱤᱰᱩᱞ ᱴᱨᱟᱭᱤᱵ ᱨᱮ ᱢᱮᱱᱟᱜ ᱠᱚᱣᱟ᱾ ᱛᱚ ᱟᱵᱚ ᱡᱟᱦᱟᱸ ᱯᱚᱨᱤᱪᱚᱭ ᱯᱚᱛᱨᱚ ᱥᱮ ᱟᱭᱰᱮᱱᱴᱤᱴᱤ ᱟᱹᱫᱤᱵᱟᱹᱥᱤ ᱞᱮᱠᱟᱛᱮ ᱵᱚᱱ ᱧᱟᱢ ᱜᱮᱭᱟ, ᱚᱱᱟ ᱫᱚ ᱦᱩᱭᱩᱜ ᱠᱟᱱᱟ ST certificate. ᱮᱵᱚᱝ ᱱᱚᱣᱟ ᱵᱷᱟᱨᱚᱛ ᱫᱤᱥᱚᱢ ᱨᱮ ᱥᱚᱝᱵᱤᱫᱷᱟᱱ ᱛᱮᱭᱟᱨ ᱯᱚᱨ, ᱱᱚᱣᱟ ᱵᱷᱟᱨᱚᱛ ᱫᱤᱥᱚᱢ ᱨᱮ ᱟᱹᱱᱟᱹᱨᱤ ᱛᱮᱭᱟᱨ ᱯᱚᱨ ᱵᱷᱟᱨᱚᱛ ᱫᱤᱥᱚᱢ ᱨᱮᱭᱟᱜ ᱟᱵᱚ ᱟᱹᱫᱤᱵᱟᱹᱥᱤ ᱞᱟᱹᱜᱤᱫ ᱛᱮ ᱥᱚᱝᱵᱤᱫᱷᱟᱱ ᱨᱮ ᱟᱭᱢᱟ ᱚᱫᱷᱤᱠᱟᱨ ᱥᱮ ᱥᱩᱵᱤᱫᱷᱟ ᱚᱱᱟ ᱵᱷᱟᱨᱚᱛᱤᱭᱚ ᱥᱚᱝᱵᱤᱫᱷᱟᱱ ᱨᱮ ᱞᱤᱯᱤᱵᱚᱫᱽᱫᱷᱚ ᱟᱠᱟᱱᱟ᱾ ᱮᱵᱚᱝ ᱟᱵᱚ ᱵᱚᱱ ᱵᱟᱲᱟᱭᱟ ᱡᱮ ᱚᱱᱟ ᱢᱩᱫᱽᱨᱮ ᱨᱤᱯᱨᱮᱡᱮᱱᱴᱮᱴᱤᱵᱷ ᱡᱟᱦᱟᱸ ᱟᱭᱤᱱ ᱢᱮᱱᱟᱜᱼᱟ, ᱚᱨᱛᱷᱟᱛ ᱡᱟᱦᱟᱸ ᱠᱚᱫᱚ ᱠᱚ ᱞᱟᱹᱭᱫᱟ ᱥᱚᱝᱨᱚᱠᱷᱚᱱ ᱠᱚ ᱞᱟᱹᱭᱫᱟ ᱟᱨᱠᱤ, ᱴᱷᱤᱠ ᱜᱮᱭᱟ, ᱨᱤᱡᱟᱨᱵᱷᱮᱥᱚᱱ ᱠᱚ ᱞᱟᱹᱭᱫᱟ᱾ ᱚᱱᱟ ᱥᱚᱝᱨᱚᱠᱷᱚᱱ ᱵᱟ ᱨᱤᱡᱟᱨᱵᱷᱮᱥᱚᱱ ᱪᱟᱹᱠᱨᱤ ᱠᱷᱮᱛᱨᱮ ᱵᱤᱵᱷᱤᱱᱱᱚ ᱰᱤᱯᱟᱨᱴᱢᱮᱱᱴ ᱨᱮ ᱦᱩᱭ ᱫᱟᱲᱮᱭᱟᱜᱼᱟ, ᱮᱵᱚᱝ ᱮᱰᱩᱠᱮᱥᱚᱱᱟᱞᱤ ᱵᱷᱟᱵᱮ ᱵᱤᱵᱷᱤᱱᱱᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱨᱮ ᱟᱵᱚ ᱫᱟᱣ ᱵᱚᱱ ᱧᱟᱢ ᱜᱮᱭᱟ᱾ ᱯᱷᱚᱞᱮ ᱱᱚᱣᱟ ST certificate ᱫᱚ ᱟᱵᱚᱣᱟᱜ ᱡᱮᱢᱚᱱ ᱯᱮᱦᱪᱟᱱ, ᱟᱵᱚᱣᱟᱜ ᱡᱮᱢᱚᱱ ᱩᱯᱨᱩᱢ, ᱟᱭᱰᱮᱱᱴᱤᱴᱤ, ᱚᱱᱟ ᱯᱟᱥᱟᱯᱟᱥᱤ ᱱᱚᱣᱟ ᱛᱟᱞᱟᱛᱮ ᱟᱭᱢᱟ ᱨᱚᱠᱚᱢ ᱟᱵᱚ ᱱᱚᱣᱟ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱᱤᱠ ᱥᱮ ᱥᱟᱝᱵᱤᱫᱷᱟᱱᱤᱠ ᱚᱫᱷᱤᱠᱟᱨ ᱵᱚᱱ ᱧᱟᱢ ᱜᱮᱭᱟ᱾ ᱢᱮᱱᱠᱷᱟᱱ ᱫᱤᱨᱜᱷᱚᱫᱤᱱ ᱫᱷᱚᱨᱮ ᱜᱮ ᱱᱚᱣᱟ ᱫᱚ ᱪᱟᱞᱟᱜ ᱠᱟᱱᱟ ᱡᱮ ᱚᱼᱟᱹᱫᱤᱵᱟᱹᱥᱤ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱡᱟᱦᱟᱸᱭ ᱱᱚᱣᱟ ST ᱯᱚᱨᱤᱪᱚᱭ ᱯᱚᱛᱨᱚ ᱧᱟᱢ ᱨᱮᱭᱟᱜ ᱠᱟᱛᱷᱟ ᱵᱟᱝ ᱠᱟᱱᱟ, ᱫᱩᱨᱵᱷᱟᱜᱽᱜᱚ ᱨᱮᱭᱟᱜ ᱠᱟᱛᱷᱟ, ᱟᱹᱰᱤ ᱫᱩᱠ ᱨᱮᱭᱟᱜ ᱠᱟᱛᱷᱟ, ᱩᱱᱠᱩ ᱫᱩᱨᱱᱤᱛᱤ ᱠᱟᱛᱮ ᱦᱳᱠ, ᱵᱤᱵᱷᱤᱱᱱᱚ ᱚᱯᱷᱤᱥᱟᱨ ᱞᱮᱵᱮᱞ ᱢᱮᱱᱮᱡᱽ ᱠᱟᱛᱮ ᱦᱳᱠ, ᱮᱵᱚᱝ ᱨᱟᱡᱽᱟᱹᱨᱤ ᱦᱚᱲ ᱢᱮᱱᱮᱡᱽ ᱠᱟᱛᱮ ᱦᱳᱠ, ᱱᱚᱣᱟ ST certificate ᱠᱚ SDO ᱫᱚᱯᱛᱚᱨ ᱠᱷᱚᱡ ᱠᱚ ᱩᱰᱩᱠ ᱮᱫᱟ᱾ ᱱᱚᱣᱟ ᱨᱮᱭᱟᱜ ᱥᱚᱝᱠᱷᱟ ᱫᱤᱱᱠᱮ ᱫᱤᱱ ᱵᱟᱹᱲᱛᱤ ᱪᱟᱞᱟᱣ ᱟᱠᱟᱱᱟ᱾ ᱮᱵᱚᱝ ᱛᱮᱦᱮᱧ ᱡᱟᱦᱟᱸ ᱵᱤᱵᱷᱤᱱᱱᱚ ᱰᱤᱯᱟᱨᱴᱢᱮᱱᱴ ᱠᱚᱨᱮ ᱨᱤᱠᱨᱩᱴᱢᱮᱱᱴ ᱦᱩᱭᱩᱜ ᱠᱟᱱᱟ, ᱚᱱᱟ ᱨᱤᱠᱨᱩᱴᱢᱮᱱᱴ ᱠᱚᱨᱮ ᱠᱤᱢᱵᱟ ᱡᱮᱠᱳᱱᱳ ᱵᱤᱫᱽᱫᱟᱹᱜᱟᱲ ᱥᱮ ᱡᱮᱜᱮᱛ ᱵᱤᱫᱽᱫᱟᱹᱜᱟᱲ ᱠᱚᱨᱮ ᱡᱟᱦᱟᱸ ᱵᱤᱵᱷᱤᱱᱱᱚ ᱮᱰᱩᱠᱮᱥᱚᱱᱟᱞᱤ ᱯᱟᱨᱯᱟᱥ ᱮᱰᱢᱤᱥᱚᱱ ᱠᱚ ᱪᱟᱞᱟᱜ ᱠᱟᱱᱟ, ᱚᱱᱟ ᱨᱮᱭᱟᱜ ᱞᱤᱥᱴ ᱠᱚ ᱩᱰᱩᱠᱚᱜ ᱠᱟᱱᱟ, ᱚᱸᱰᱮ ᱧᱮᱞᱚᱜ ᱠᱟᱱᱟ ᱡᱮ ᱟᱭᱢᱟ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱚᱱᱠᱟᱱ ᱦᱚᱲᱟᱜ ᱧᱩᱛᱩᱢ ᱠᱚ ᱧᱮᱞ ᱧᱟᱢᱚᱜ ᱠᱟᱱᱟ᱾ ᱮᱵᱚᱝ ᱟᱵᱚ ᱵᱚᱱ ᱵᱟᱲᱟᱭᱟ, ᱯᱟᱹᱨᱤᱥ ᱛᱟᱞᱟ ᱛᱮᱜᱮ ᱚᱱᱟ ᱫᱚ ᱩᱯᱨᱩᱢ ᱫᱚ ᱧᱮᱞᱚᱜ ᱜᱮᱭᱟ᱾ ᱢᱮᱱᱠᱷᱟᱱ ᱛᱮᱦᱮᱧ ᱫᱩᱠ ᱨᱮᱭᱟᱜ ᱠᱟᱛᱷᱟ, ᱱᱚᱣᱟ ᱯᱚᱥᱪᱤᱢ ᱵᱚᱝᱜᱚ ᱛᱟᱞᱟᱨᱮ ᱡᱮ ᱢᱚᱱᱰᱚᱞ, ᱛᱟᱨᱯᱚᱨ ᱨᱟᱭ ᱮᱵᱚᱝ ᱟᱯᱱᱟᱨ ᱢᱟᱭᱛᱤ, ᱮᱴᱟᱜ ᱮᱴᱟᱜ ᱯᱟᱹᱨᱤᱥ ᱠᱚ ᱡᱟᱦᱟᱸᱭ ᱫᱚ ST list ᱨᱮᱠᱚ ᱦᱤᱡᱩᱜ ᱠᱟᱱᱟ᱾ ᱮᱵᱚᱝ ᱨᱤᱥᱮᱱᱴᱞᱤ ᱡᱟᱦᱟᱸ PSC ᱨᱮ ᱧᱮᱞ ᱞᱮᱱᱟ ᱡᱮ ᱵᱮᱱᱟᱨᱡᱤ ᱦᱚᱸᱠᱚ ᱚᱱᱟ ST list ᱨᱮᱠᱚ ᱦᱮᱡ ᱟᱠᱟᱱᱟ᱾ ᱮᱵᱚᱝ ᱱᱚᱣᱟ ᱫᱚ ᱟᱹᱰᱤ ᱫᱩᱠ ᱨᱮᱭᱟᱜ ᱜᱮ ᱠᱟᱛᱷᱟ ᱠᱟᱱᱟ᱾ ᱛᱚ ᱛᱮᱦᱮᱧ ᱩᱱᱠᱩ ᱡᱟᱦᱟᱸᱭ ᱠᱚ ᱦᱮᱡ ᱟᱠᱟᱱᱟ, ᱚ-ᱟᱹᱫᱤᱵᱟᱹᱥᱤ ᱠᱟᱱᱟ ᱠᱚ, ᱩᱱᱠᱩ ᱪᱤᱠᱟᱹᱜ ᱠᱟᱱᱟ, ᱚᱱᱮ ᱰᱤᱯᱟᱨᱴᱢᱮᱱᱴ ᱨᱮ ᱫᱩᱨᱱᱤᱛᱤ ᱠᱟᱛᱮ ᱦᱳᱠ, ᱢᱮᱱᱮᱡᱽ ᱠᱟᱛᱮ ᱦᱳᱠ, ᱨᱟᱡᱽᱟᱹᱨᱤ ᱱᱮᱛᱟ ᱠᱚᱠᱚ ᱢᱮᱱᱮᱡᱽ ᱠᱟᱛᱮ ᱦᱳᱠ, ᱚᱱᱟ ᱥᱟᱨᱴᱤᱯᱷᱤᱠᱮᱴ ᱠᱚᱠᱚ ᱧᱟᱢ ᱠᱟᱫᱟ᱾ ᱮᱵᱚᱝ ᱨᱤᱥᱮᱱᱴᱞᱤ ᱱᱤᱥᱪᱚᱭ ᱠᱷᱚᱵᱚᱨ ᱱᱚᱣᱟ ᱠᱚ ᱵᱟᱲᱟᱭᱟ, ᱥᱟᱱᱟᱢ ᱜᱮᱠᱚ ᱵᱟᱲᱟᱭᱮᱫᱟ ᱡᱮ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱨᱮ ᱡᱩᱸᱭ ᱠᱳᱞᱮ ᱵᱚᱞᱮ ᱢᱤᱫᱴᱮᱡ ᱥᱴᱩᱰᱮᱱᱴ, ᱡᱟᱦᱟᱸᱭ ᱫᱚ ᱚᱸᱰᱮ ᱰᱟᱠᱛᱟᱨᱤ ᱯᱟᱲᱦᱟᱜ ᱠᱟᱱ ᱛᱟᱦᱮᱸᱫ᱾ ᱛᱟᱦᱚᱞᱮ ᱛᱮᱦᱮᱧ ᱡᱟᱦᱟᱸᱭ ᱟᱹᱫᱤᱵᱟᱹᱥᱤ ᱠᱟᱱᱟ ᱠᱚ, ᱡᱟᱦᱟᱸᱭ ᱱᱚᱣᱟ ᱥᱟᱝᱵᱤᱫᱷᱟᱱᱤᱠ ᱚᱫᱷᱤᱠᱟᱨ ᱧᱟᱢ ᱨᱮᱭᱟᱜ ᱠᱟᱛᱷᱟ ᱛᱟᱦᱮᱸ ᱠᱟᱱ ᱛᱟᱠᱚᱣᱟ, ᱩᱱᱠᱩ ᱮᱲᱮ ᱠᱟᱛᱮ ᱚ-ᱟᱹᱫᱤᱵᱟᱹᱥᱤ ᱱᱚᱣᱟ ᱟᱭᱰᱮᱱᱴᱤᱴᱤ ᱯᱚᱨᱤᱪᱚᱭ ᱯᱚᱛᱨᱚ ᱛᱟᱞᱟᱛᱮ ᱩᱱᱠᱩ ᱥᱟᱝᱵᱤᱫᱷᱟᱱᱤᱠ ᱚᱫᱷᱤᱠᱟᱨ ᱠᱚ ᱟᱵᱚ ᱠᱚ ᱨᱮᱡᱮᱫ ᱵᱚᱱᱟ, ᱩᱱᱠᱩ ᱠᱚ ᱵᱷᱳᱜᱽ ᱫᱟ᱾ ᱯᱷᱚᱞᱮ ᱠᱚᱞᱭᱟᱱ ᱥᱚᱢᱤᱛᱤᱭᱟᱜ ᱩᱫᱽᱫᱮᱥᱥᱚ, ᱚᱵᱡᱮᱠᱴᱤᱵᱷ ᱫᱚ ᱱᱚᱣᱟ ᱮᱠᱫᱚᱢ ᱯᱚᱨᱤᱥᱠᱟᱨ ᱠᱟᱱᱟ ᱡᱮ ᱟᱹᱫᱤᱵᱟᱹᱥᱤ ᱥᱟᱝᱵᱤᱫᱷᱟᱱᱤᱠ ᱚᱫᱷᱤᱠᱟᱨ ᱧᱟᱢ, ᱡᱟᱦᱟᱸ ᱧᱟᱢ ᱨᱮᱭᱟᱜ ᱠᱟᱛᱷᱟ, ᱩᱱᱠᱩ ᱴᱷᱤᱠ ᱥᱟᱺᱦᱤᱡ ᱵᱟᱠᱚ ᱧᱟᱢ ᱮᱫᱟ, ᱚ-ᱟᱹᱫᱤᱵᱟᱹᱥᱤ ᱠᱚᱠᱚ ᱧᱟᱢ ᱮᱫᱟ᱾ ᱯᱷᱚᱞᱮ ᱠᱚᱞᱞᱟᱱ ᱥᱚᱢᱤᱛᱤ ᱱᱚᱣᱟ ᱡᱟᱦᱟᱸ ᱯᱷᱮᱠ ST certificate, ᱡᱟᱦᱟᱸ ᱵᱤᱵᱷᱤᱱᱱᱚ ᱫᱩᱨᱱᱤᱛᱤ ᱠᱟᱛᱮ ᱦᱳᱠ, ᱰᱤᱯᱟᱨᱴᱢᱮᱱᱴ ᱢᱮᱱᱮᱡᱽ ᱠᱟᱛᱮ ᱦᱳᱠ, ᱨᱟᱡᱽᱟᱹᱨᱤ ᱦᱚᱲ ᱢᱮᱱᱮᱡᱽ ᱠᱟᱛᱮ ᱦᱳᱠ, ᱱᱮᱛᱟ ᱢᱮᱱᱮᱡᱽ ᱠᱟᱛᱮ ᱦᱳᱠ, ᱡᱟᱦᱟᱸ ᱠᱚ ᱧᱟᱢ ᱠᱟᱫᱟ, ᱚᱱᱟ ᱥᱟᱦᱟ ᱨᱮᱭᱟᱜ ᱠᱟᱹᱢᱤ ᱦᱚᱨᱟ ᱨᱮ ᱞᱟᱦᱟ ᱟᱠᱟᱱᱟᱭ ᱥᱮ ᱱᱚᱣᱟ ᱠᱟᱹᱢᱤ ᱦᱚᱨᱟ ᱨᱮ ᱡᱚᱯᱲᱟᱣ ᱟᱠᱟᱱᱟᱭ᱾ ᱯᱷᱚᱞᱮ ᱫᱤᱨᱜᱷᱚᱫᱤᱱ 2020-21 ᱠᱷᱚᱱ ᱜᱮ ᱠᱟᱹᱢᱤ ᱫᱚ ᱪᱟᱞᱟᱜ ᱠᱟᱱᱟ, ᱵᱤᱵᱷᱤᱱᱱᱚ ᱡᱮᱞᱟ ᱨᱮ ᱚᱱᱟ ᱠᱟᱹᱢᱤ ᱪᱟᱞᱟᱜ ᱠᱟᱱᱟ ᱮᱵᱚᱝ ᱦᱩᱜᱽᱞᱤ ᱡᱮᱞᱟ ᱨᱮᱦᱚᱸ ᱚᱱᱟ ᱠᱟᱹᱢᱤ ᱪᱟᱞᱟᱜ ᱠᱟᱱᱟ᱾ ᱛᱚ ᱱᱚᱣᱟ ᱨᱮ ᱧᱮᱞᱚᱜ ᱠᱟᱱᱟ ᱡᱮ ᱠᱚᱞᱞᱟᱱ ᱥᱚᱢᱤᱛᱤ ᱟᱭᱢᱟ ᱜᱮ ᱥᱟᱠᱥᱮᱥ ᱥᱮ ᱥᱚᱯᱷᱚᱞᱚᱛᱟᱭ ᱧᱟᱢ ᱠᱟᱫᱟᱭ, ᱱᱚᱣᱟ ᱠᱟᱹᱢᱤ ᱦᱚᱨᱟ ᱨᱮ ᱫᱟᱲᱮᱜ ᱠᱟᱱᱟᱭ᱾ ᱮᱵᱚᱝ ᱡᱮ ᱵᱷᱟᱵᱛᱮ ᱯᱷᱮᱠ ST certificate ᱨᱚᱢᱨᱚᱢᱟ ᱦᱩᱭ ᱟᱠᱟᱱᱟ, ᱵᱟᱹᱲᱛᱤ ᱟᱠᱟᱱᱟ, ᱯᱷᱚᱞᱮ ᱱᱚᱣᱟ ᱫᱚ ᱢᱤᱫᱴᱮᱱ ᱥᱚᱢᱚᱭ ᱥᱟᱯᱮᱠᱠᱷᱚ ᱜᱮ ᱞᱟᱹᱭ ᱜᱟᱱᱚᱜᱼᱟ᱾ ᱫᱤᱨᱜᱷᱚ ᱞᱟᱹᱲᱦᱟᱹᱭ ᱛᱟᱞᱟᱛᱮ ᱱᱚᱣᱟ ᱠᱤᱱᱛᱩ ᱡᱟᱦᱟᱸ ᱛᱤᱱᱟᱹᱜ ᱯᱷᱮᱠ ST certificate Paschim Bangla ᱨᱮ ᱯᱟᱨᱪᱟᱣ ᱠᱟᱱᱟ, ᱚᱱᱟ ᱥᱟᱨᱴᱤᱯᱷᱤᱠᱮᱴ ᱛᱟᱞᱟᱛᱮ ᱡᱟᱦᱟᱸ ᱛᱤᱱᱟᱹᱜ ᱚ-ᱟᱹᱫᱤᱵᱟᱹᱥᱤ ᱠᱚ ᱵᱤᱵᱷᱤᱱᱱᱚ ᱰᱤᱯᱟᱨᱴᱢᱮᱱᱴ, ᱠᱚᱞᱮᱡᱽ, ᱤᱭᱩᱱᱤᱵᱷᱟᱨᱥᱤᱴᱤ ᱨᱮᱠᱚ ᱵᱚᱦᱟᱞ ᱟᱠᱟᱱᱟ, ᱩᱱᱠᱩ ᱥᱟᱦᱟ ᱞᱟᱹᱜᱤᱫ ᱛᱮ, ᱩᱱᱠᱩ ᱴᱷᱮᱱ ᱜᱮ ᱚᱱᱟ ᱥᱟᱨᱴᱤᱯᱷᱤᱠᱮᱴ ᱨᱮ ᱦᱟᱛᱟᱣ ᱞᱟᱹᱜᱤᱫ ᱛᱮ ᱠᱟᱹᱢᱤ ᱦᱚᱨᱟᱭ ᱞᱟᱦᱟ ᱤᱫᱤᱭᱮᱫᱟᱭ᱾ ᱯᱷᱚᱞᱮ ᱟᱵᱚ ᱯᱚᱥᱪᱤᱢ ᱵᱚᱝᱜᱚ ᱦᱩᱜᱽᱞᱤ ᱡᱮᱞᱟ ᱨᱮᱦᱚᱸ ᱚᱱᱟ ᱠᱟᱹᱢᱤ ᱦᱚᱨᱟ ᱫᱚ ᱠᱤᱪᱷᱩᱴᱟ ᱜᱮ ᱦᱩᱭ ᱟᱠᱟᱱᱟ, ᱵᱟᱝ ᱫᱚ ᱵᱟᱝ᱾ ᱪᱩᱪᱩᱲᱟ ᱥᱚᱫᱚᱨ ᱨᱮ ᱟᱞᱮ ᱞᱮ ᱢᱮᱢᱳᱨᱮᱱᱰᱟᱢ ᱞᱮ ᱮᱢ ᱠᱟᱫᱟ, ᱰᱮᱯᱩᱴᱮᱥᱚᱱ ᱞᱮ ᱮᱢ ᱠᱟᱫᱟ, ᱮᱵᱚᱝ ᱚᱱᱟ ᱯᱟᱥᱟᱯᱟᱥᱤ ᱟᱹᱰᱤ ᱦᱚᱲᱟᱜ ᱜᱮ ᱯᱷᱮᱠ ᱥᱟᱨᱴᱤᱯᱷᱤᱠᱮᱴ ᱵᱟᱹᱛᱤᱞ ᱠᱟᱱᱟ᱾ ᱱᱚᱣᱟ ᱠᱟᱹᱢᱤ ᱦᱚᱨᱟ ᱪᱟᱞᱟᱜ ᱠᱟᱱᱟ, ᱮᱭ ᱦᱩᱭᱩᱜ ᱠᱟᱱᱟ ᱵᱮᱯᱟᱨ᱾ ᱦᱮᱸ, ᱟᱹᱰᱤ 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 ᱠᱟᱛᱷᱟ ᱜᱮᱢ ᱢᱮᱱ ᱠᱮᱫ ᱛᱟᱵᱚᱱᱟ᱾ ᱡᱟᱦᱟᱸ ᱫᱚ ᱤᱧ ᱡᱩᱦᱤ ᱠᱳᱞᱮᱨ ᱴᱷᱮᱱ ᱜᱤᱧ ᱦᱮᱡ ᱠᱚᱜᱼᱟ, ᱱᱤᱭᱟᱹ ᱢᱤᱫᱴᱮᱱ ᱠᱩᱠᱞᱤ ᱫᱚ ᱛᱟᱦᱮᱸ ᱠᱟᱱ ᱜᱮᱭᱟ᱾ ᱢᱟᱱᱮ ᱰᱟᱠᱛᱟᱨᱤ ᱞᱮᱠᱟᱱ ᱡᱟᱭᱜᱟ ᱨᱮ ᱚᱸᱰᱮ ᱡᱩᱦᱤ ᱠᱳᱞᱮ ᱡᱟᱦᱟᱸ ᱫᱚ ᱚ-ᱟᱹᱫᱤᱵᱟᱹᱥᱤ ᱠᱟᱱᱟᱭ, ᱟᱹᱫᱤᱵᱟᱹᱥᱤ ᱞᱟᱹᱭ ᱠᱟᱛᱮ ᱢᱤᱫᱴᱮᱱ ᱠᱟᱥᱴ ᱥᱟᱨᱴᱤᱯᱷᱤᱠᱮᱴ ᱵᱮᱱᱟᱣ ᱠᱟᱫᱟ᱾ ᱱᱚᱰᱮ ᱟᱹᱰᱤ ᱦᱟᱦᱟᱲᱟ ᱠᱟᱛᱷᱟ ᱠᱟᱱ ᱜᱮᱭᱟ ᱡᱮ ᱱᱚᱰᱮ ᱫᱚ ᱚᱠᱟ ᱞᱮᱠᱟ 4 ᱢᱟᱥ ᱚᱞᱨᱮᱰᱤ ᱱᱚᱰᱮ ᱵᱟᱰᱟᱭᱚᱜ ᱠᱟᱱᱟ, 4 ᱢᱟᱥ ᱚᱞᱨᱮᱰᱤ ᱚᱸᱰᱮ ᱢᱟᱱᱮ ᱰᱟᱠᱛᱟᱨᱤ ᱯᱟᱲᱦᱟᱜ ᱠᱟᱱ ᱛᱟᱦᱮᱸᱱ 4 ᱢᱟᱥ ᱫᱷᱚᱨᱮ᱾ ᱱᱚᱜᱼᱚᱭ ᱡᱮ ᱟᱵᱚ ᱚᱠᱟ ᱞᱮᱠᱟ ᱛᱮᱵᱚᱱ ᱵᱟᱰᱟᱭ ᱠᱮᱫᱟ, ᱱᱚᱜᱼᱚ ᱱᱤᱭᱟᱹ ᱠᱚ ᱚᱠᱟ ᱞᱮᱠᱟ ᱛᱮᱵᱚᱱ ᱵᱟᱰᱟᱭ ᱫᱟ, ᱥᱮ ᱚᱠᱟ ᱞᱮᱠᱟᱛᱮ ᱵᱟᱰᱟᱭ ᱠᱟᱛᱮ ᱟᱯᱮ ᱥᱟᱞᱟᱜ ᱡᱳᱜᱟᱡᱳᱜᱽ ᱠᱟᱛᱮ ᱱᱚᱝᱠᱟ ᱯᱮ ᱛᱚᱫᱚᱱᱛᱚ ᱩᱰᱩᱠ ᱠᱮᱫᱟ ᱯᱮ, ᱚᱱᱟ ᱠᱚ ᱡᱩᱫᱤᱢ ᱞᱟᱹᱭ ᱠᱷᱟᱱ ᱠᱟᱹᱴᱤᱡ ᱠᱷᱟᱴᱚ ᱛᱮ ᱠᱷᱟᱱ᱾ ᱦᱮᱸ, ᱵᱮᱯᱟᱨ ᱦᱩᱭᱩᱜ ᱠᱟᱱᱟ, ᱛᱮᱦᱮᱧ ᱞᱮᱠᱟ ᱱᱚᱣᱟ ᱟᱫᱷᱩᱱᱤᱠ ᱴᱮᱠᱱᱳᱞᱚᱡᱤ ᱡᱩᱜᱽ ᱨᱮ ᱡᱮᱠᱳᱱᱳ ᱰᱤᱯᱟᱨᱴᱢᱮᱱᱴ ᱨᱮ ᱨᱤᱠᱨᱩᱴᱢᱮᱱᱴ ᱛᱟᱢ, ᱵᱤᱵᱷᱤᱱᱱᱚ ᱠᱚᱞᱮᱡᱽ ᱨᱮ ᱮᱰᱢᱤᱥᱚᱱ ᱛᱟᱢ, ᱤᱭᱩᱱᱤᱵᱷᱟᱨᱥᱤᱴᱤ ᱨᱮ ᱮᱰᱢᱤᱥᱚᱱ ᱛᱟᱢ, ᱥᱟᱱᱟᱢᱟᱜ ᱡᱟᱭᱜᱟ ᱨᱮᱜᱮ ᱛᱮᱦᱮᱧ ᱞᱮᱠᱟᱱ ᱡᱩᱜᱽ ᱨᱮᱫᱚ ᱱᱮᱴ ᱛᱟᱞᱟᱛᱮ, ᱚᱱᱟ ᱫᱚ ᱵᱤᱵᱷᱤᱱᱱᱚ ᱥᱳᱥᱟᱞ ᱢᱤᱰᱤᱭᱟ ᱛᱟᱞᱟᱛᱮ ᱚᱱᱟ ᱫᱚ ᱯᱨᱚᱪᱟᱨᱚᱜ ᱠᱟᱱᱟ᱾ ᱞᱟᱦᱟ ᱞᱮᱠᱟ ᱫᱚ ᱵᱟᱝ ᱡᱮ ᱢᱤᱫᱴᱮᱡ ᱰᱤᱯᱟᱨᱴᱢᱮᱱᱴ ᱨᱮ ᱨᱤᱠᱨᱩᱴᱢᱮᱱᱴ ᱨᱮᱭᱟᱜ ᱨᱮᱡᱟᱞᱴ ᱩᱰᱩᱠ ᱮᱱᱟ, ᱚᱠᱚᱭ ᱦᱚᱸ ᱵᱟᱠᱚ ᱵᱟᱲᱟᱭ ᱧᱟᱢ ᱠᱮᱫᱟ, ᱵᱟ ᱡᱮᱠᱳᱱᱳ ᱮᱰᱢᱤᱥᱚᱱ ᱨᱮ ᱚᱠᱚᱭᱟᱜ ᱧᱩᱛᱩᱢ ᱚᱱᱟ ᱞᱤᱥᱴ ᱨᱮ ᱦᱮᱡ ᱮᱱᱟ, ᱵᱟᱠᱚ ᱵᱟᱲᱟᱭ ᱧᱟᱢ ᱠᱮᱫᱟ, ᱱᱚᱣᱟ ᱫᱚ ᱵᱟᱝ ᱠᱟᱱᱟ᱾ ᱯᱷᱚᱞᱮ ᱛᱮᱦᱮᱧ ᱞᱮᱠᱟᱱ ᱫᱤᱱ ᱨᱮ ᱥᱳᱥᱟᱞ ᱢᱤᱰᱤᱭᱟ ᱛᱟᱞᱟᱛᱮ ᱠᱤᱱᱛᱩ ᱱᱚᱣᱟ ᱠᱷᱚᱵᱚᱨ ᱠᱚ ᱯᱟᱨᱪᱟᱜ ᱠᱟᱱᱟ ᱵᱟ ᱪᱷᱚᱲᱤᱭᱚᱜ ᱠᱟᱱᱟ ᱥᱮ ᱦᱚᱲ ᱫᱚᱠᱚ ᱧᱟᱢ ᱮᱫᱟ᱾ ᱯᱷᱚᱞᱮ ᱛᱮᱦᱮᱧ ᱚᱱᱠᱟᱜᱮ ᱟᱞᱮ ᱴᱷᱮᱡ ᱱᱚᱝᱠᱟ ᱠᱷᱚᱵᱚᱨ ᱠᱚ ᱡᱟᱦᱟᱸ ᱠᱚ ᱦᱤᱡᱩᱜ ᱠᱟᱱᱟ, ᱟᱞᱮ ᱫᱤᱱᱟᱢ ᱫᱤᱱ ᱚᱱᱟ ᱠᱚᱞᱮᱡᱽ ᱛᱟᱢ, ᱤᱭᱩᱱᱤᱵᱷᱟᱨᱥᱤᱴᱤ ᱛᱟᱢ, ᱰᱤᱯᱟᱨᱴᱢᱮᱱᱴ ᱛᱟᱢ, ᱟᱞᱮ ᱢᱮᱢᱳᱨᱮᱱᱰᱟᱢ ᱞᱮ ᱮᱢᱚᱜ ᱠᱟᱱᱟ, ᱪᱟᱞ ᱫᱟ, ᱡᱮ ᱱᱩᱭ ᱡᱮ ᱟᱹᱫᱤᱵᱟᱹᱥᱤ ᱞᱮᱠᱟᱛᱮ ᱱᱚᱰᱮ ᱡᱮ ᱵᱚᱦᱟᱞ ᱱᱟᱭ, ᱱᱚᱰᱮ ᱡᱮ ᱫᱟᱣ ᱮ ᱧᱟᱢ ᱠᱮᱫᱟᱭ, ᱡᱮ ᱪᱮᱫ ᱰᱚᱠᱩᱢᱮᱱᱴᱥ ᱮ ᱮᱢ ᱠᱮᱫ ᱛᱮ ᱱᱩᱭ ᱱᱚᱰᱮ ᱟᱹᱫᱤᱵᱟᱹᱥᱤ ᱥᱮ ᱮᱥᱴᱤ ᱦᱤᱥᱟᱹᱵ ᱛᱮ ᱫᱟᱣ ᱮ ᱧᱟᱢ ᱠᱮᱫᱟᱭ᱾ ᱯᱷᱚᱞᱮ ᱮᱵᱟᱨ ᱵᱮᱯᱟᱨ ᱦᱩᱭᱩᱜ ᱠᱟᱱᱟ, ᱡᱚᱠᱷᱚᱱ ᱜᱮ ᱱᱚᱝᱠᱟ ᱧᱩᱛᱩᱢ ᱠᱚ ᱦᱤᱡᱩᱜ ᱠᱟᱱᱟ, ᱚᱸᱰᱮ ᱫᱚ ᱞᱟᱹᱭ ᱜᱟᱱᱚᱜᱼᱟ ᱟᱹᱫᱤᱵᱟᱹᱥᱤ ᱠᱚ ᱵᱚᱧᱪᱤᱛᱚᱜ ᱠᱟᱱᱟ᱾ ᱯᱷᱚᱞᱮ ᱡᱟᱦᱟᱸᱭ ᱥᱴᱩᱰᱮᱱᱴ ᱠᱤᱢᱵᱟ ᱡᱮᱠᱳᱱᱳ ᱠᱮᱱᱰᱤᱰᱮᱴ ᱡᱟᱦᱟᱸᱭ ᱠᱚ ᱵᱚᱧᱪᱤᱛᱚᱜ ᱠᱟᱱᱟ, ᱩᱱᱠᱩ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱩᱱᱠᱩ ᱥᱟᱝ ᱠᱚ ᱡᱳᱜᱟᱡᱳᱜᱽ ᱫᱟ, ᱮᱵᱚᱝ ᱡᱳᱜᱟᱡᱳᱜᱽ ᱠᱟᱛᱮ ᱡᱮᱠᱳᱱᱳ ᱰᱤᱯᱟᱨᱴᱢᱮᱱᱴ ᱨᱮ ᱡᱟᱦᱟᱸᱭ ᱰᱤᱯᱨᱟᱭᱵᱷᱮᱴᱚᱜ ᱠᱟᱱᱟᱭ, ᱡᱟᱦᱟᱸᱭ ᱵᱚᱧᱪᱤᱛᱚᱜ ᱠᱟᱱᱟᱭ, ᱩᱱᱤ ᱢᱟᱫᱽᱫᱷᱚᱢ ᱛᱮ ᱡᱩᱫᱤ ᱚᱵᱷᱤᱡᱳᱜᱽ ᱡᱟᱱᱟᱣ ᱜᱟᱱᱚᱜ ᱢᱟ, ᱚᱱᱟ ᱨᱮᱭᱟᱜ ᱠᱟᱹᱢᱤ ᱦᱚᱨᱟ ᱫᱚ ᱟᱨᱚ ᱛᱟᱲᱟᱛᱟᱲᱤ ᱜᱮ ᱥᱤᱜᱤᱞᱚᱜᱼᱟ᱾ ᱛᱚ ᱯᱷᱚᱞᱮ ᱱᱚᱝᱠᱟ ᱯᱚᱥᱪᱤᱢᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱱᱤᱡᱮ, ᱚᱱᱟ ᱥᱟᱶ ᱥᱟᱶᱛᱮ ᱵᱤᱵᱷᱤᱱᱱᱚ ᱡᱟᱦᱟᱸᱭ ᱠᱚ ᱵᱚᱧᱪᱤᱛᱚᱜ ᱠᱟᱱᱟ ᱩᱱᱠᱩ ᱥᱟᱝ ᱡᱳᱜᱟᱡᱳᱜᱽ ᱠᱟᱛᱮ ᱩᱱᱠᱩ ᱛᱟᱞᱟᱛᱮ ᱡᱮ ᱟᱞᱮ ᱪᱮᱫᱟᱜ ᱞᱮ ᱵᱚᱧᱪᱤᱛᱚᱭᱮᱱᱟ ᱮᱵᱚᱝ ᱡᱟᱦᱟᱸᱭ ᱫᱟᱣ ᱮ ᱧᱟᱢ ᱠᱮᱫᱟ ᱮᱥᱴᱤ ᱦᱤᱥᱟᱹᱵ ᱛᱮ ᱩᱱᱤ ᱪᱮᱫ ᱮ ᱡᱚᱢᱟ ᱠᱮᱫᱟᱭ, ᱩᱱᱤ ᱥᱟᱨᱴᱤᱯᱷᱤᱠᱮᱴ ᱟᱞᱮ ᱯᱨᱳᱵᱷᱟᱭᱤᱰ ᱦᱩᱭᱩᱜ ᱛᱟᱞᱮᱭᱟ, ᱟᱯᱮ ᱯᱨᱳᱵᱷᱟᱭᱤᱰ ᱦᱩᱭᱩᱜ ᱛᱟᱞᱮᱭᱟ, ᱠᱚᱞᱭᱟᱱ ᱥᱚᱢᱤᱛᱤ ᱠᱤᱝᱵᱟ ᱩᱱᱤ ᱰᱤᱯᱨᱟᱭᱵᱷᱮᱴ ᱠᱮᱱᱰᱤᱰᱮᱴ ᱮᱢ ᱦᱩᱭᱩᱜᱼᱟ᱾ ᱛᱚ ᱚᱱᱟ ᱥᱟᱨᱴᱤᱯᱷᱤᱠᱮᱴ ᱠᱚ ᱥᱟᱨᱪᱤᱝ ᱠᱟᱛᱮ, ᱧᱮᱞ ᱠᱟᱛᱮ ᱡᱮ ᱚᱠᱟ ᱮᱥᱰᱤᱳ ᱠᱷᱚᱡ ᱩᱰᱩᱠ ᱟᱠᱟᱱᱟ, ᱚᱠᱟ ᱮᱥᱰᱤᱳ ᱱᱚᱣᱟᱭ ᱤᱥᱩ ᱟᱠᱟᱫᱟᱭ, ᱚᱱᱟ ᱮᱥᱰᱤᱳ ᱨᱮ ᱟᱞᱮ ᱪᱤᱴᱷᱤ ᱞᱮ ᱵᱷᱮᱡᱟᱭᱮᱫᱟ ᱮᱵᱚᱝ ᱟᱞᱮ ᱞᱮ ᱦᱤᱭᱟᱨᱤᱝ ᱪᱷᱚᱭᱮᱫᱟ ᱡᱮ ᱵᱟᱝ, ᱱᱚᱣᱟ ᱫᱚ ᱵᱟᱝ ᱦᱩᱭ ᱫᱟᱲᱮᱭᱟᱜᱼᱟ, ᱡᱮ ᱮᱥᱥᱤ ᱮᱥᱴᱤ ᱟᱭᱰᱮᱱᱴᱤᱯᱷᱤᱠᱮᱥᱚᱱ ᱮᱠᱴ 1994 ᱢᱮᱱᱟᱜᱼᱟ, ᱯᱷᱚᱞᱮ ᱢᱤᱫᱴᱮᱡ ᱮᱥᱴᱤ ᱥᱟᱨᱴᱤᱯᱷᱤᱠᱮᱴ ᱮᱢ ᱞᱟᱦᱟᱨᱮ ᱵᱤᱵᱷᱤᱱᱱᱚ ᱨᱚᱠᱚᱢ ᱯᱨᱚᱥᱮᱥ ᱢᱮᱱᱟᱜᱼᱟ, ᱵᱤᱵᱷᱤᱱᱱᱚ ᱨᱚᱠᱚᱢ ᱠᱨᱟᱭᱴᱮᱨᱤᱭᱟ ᱢᱮᱱᱟᱜᱼᱟ, ᱯᱚᱫᱽᱫᱷᱚᱛᱤ ᱢᱮᱱᱟᱜᱼᱟ᱾ ᱯᱷᱚᱞᱮ ᱚᱱᱟ ᱠᱚ ᱢᱮᱱᱴᱮᱱ ᱠᱟᱱᱟ ᱥᱮ ᱵᱟᱝ, ᱛᱚ ᱚᱱᱟ ᱠᱚ ᱧᱮᱞ ᱠᱟᱛᱮ ᱧᱮᱞᱚᱜ ᱠᱟᱱᱟ ᱡᱮ ᱱᱚᱣᱟ ᱠᱚᱫᱚ ᱮᱠᱫᱚᱢ ᱜᱮ ᱯᱷᱮᱠ ᱠᱟᱱᱟ ᱥᱮ ᱵᱷᱩᱣᱟᱹ ᱠᱟᱱᱟ᱾ ᱵᱤᱵᱷᱤᱱᱱᱚ ᱢᱮᱱᱮᱡᱽ ᱠᱟᱛᱮ ᱱᱚᱣᱟ ᱠᱚᱠᱚ ᱟᱠᱚᱣᱟᱜ ᱛᱤ ᱨᱮᱠᱚ ᱧᱟᱢ ᱠᱟᱫᱟ᱾ ᱯᱷᱚᱞᱮ ᱚᱱᱟ ᱡᱚᱢᱟ ᱠᱟᱛᱮ ᱡᱚᱠᱷᱚᱱ ᱦᱤᱭᱟᱨᱤᱝ ᱦᱩᱭᱩᱜ ᱠᱟᱱᱟ, ᱚᱱᱟ ᱦᱤᱭᱟᱨᱤᱝ ᱛᱟᱞᱟᱛᱮ ᱱᱚᱣᱟ ᱟᱞᱮ ᱞᱮ ᱵᱟᱹᱛᱤᱞ ᱪᱷᱚᱭᱮᱫᱟ᱾ ᱮᱵᱚᱝ ᱵᱟᱹᱛᱤᱞ ᱠᱟᱛᱮ ᱫᱤᱱᱟᱢ ᱫᱤᱱ ᱚᱱᱟ ᱥᱟᱨᱴᱤᱯᱷᱤᱠᱮᱴ ᱡᱚᱢᱟ ᱠᱟᱛᱮ ᱡᱟᱦᱟᱸ ᱥᱩᱵᱤᱫᱷᱟᱭ ᱦᱟᱛᱟᱣ ᱠᱟᱫᱟᱭ, ᱚᱱᱟ ᱰᱤᱯᱟᱨᱴᱢᱮᱱᱴ ᱨᱮ ᱪᱟᱞᱟᱣ ᱠᱟᱛᱮ ᱟᱞᱮ ᱞᱮ ᱱᱚᱣᱟ ᱞᱮ ᱩᱫᱩᱜ ᱫᱟᱲᱮᱭᱟᱜ ᱠᱟᱱᱟ ᱡᱮ ᱩᱱᱤᱭᱟᱜ ᱥᱟᱨᱴᱤᱯᱷᱤᱠᱮᱴ, ᱩᱱᱤ ᱟᱹᱫᱤᱵᱟᱹᱥᱤ ᱵᱟᱝ ᱠᱟᱱᱟᱭ, ᱩᱱᱤ ᱯᱷᱮᱠ ᱟᱹᱫᱤᱵᱟᱹᱥᱤ ᱠᱟᱱᱟᱭ, ᱯᱷᱮᱠ ᱥᱟᱨᱴᱤᱯᱷᱤᱠᱮᱴ ᱮ ᱧᱟᱢ ᱠᱟᱫᱟᱭ, ᱩᱱᱤᱭᱟᱜ ᱥᱟᱨᱴᱤᱯᱷᱤᱠᱮᱴ ᱠᱮᱱᱥᱮᱞ ᱠᱟᱱᱟ, ᱩᱱᱤ ᱮᱥᱰᱤᱳ ᱡᱟᱦᱟᱸᱭ ᱠᱚᱱᱥᱟᱨᱱ ᱮᱥᱰᱤᱳ ᱚᱱᱟᱭ ᱛᱳᱢᱟᱨ ᱯᱨᱳᱵᱷᱟᱭᱤᱰ ᱞᱮᱫᱟᱭ ᱥᱮ ᱮᱢ ᱞᱮᱫᱟᱭ, ᱩᱱᱤ ᱵᱟᱹᱛᱤᱞ ᱟᱠᱟᱫᱟᱭ ᱚᱱᱟ ᱮᱥᱰᱤᱳ ᱰᱤᱯᱟᱨᱴᱢᱮᱱᱴ᱾ ᱯᱷᱚᱞᱮ ᱱᱩᱭ ᱫᱚ ᱯᱷᱮᱠ ᱠᱟᱱᱟᱭ, ᱱᱚᱣᱟ ᱥᱟᱨᱴᱤᱯᱷᱤᱠᱮᱴ ᱯᱷᱮᱠ ᱠᱟᱱᱟ᱾ ᱯᱷᱚᱞᱮ ᱡᱟᱦᱟᱸ ᱥᱩᱡᱳᱜᱽ ᱥᱩᱵᱤᱫᱷᱟ ᱚᱱᱟ ᱥᱟᱨᱴᱤᱯᱷᱤᱠᱮᱴ ᱛᱟᱞᱟᱛᱮ ᱧᱟᱢ ᱠᱟᱫᱟᱭ, ᱩᱱᱤ ᱫᱚ ᱚᱸᱰᱮ ᱟᱫᱚ ᱫᱚᱦᱚ ᱵᱟᱝ ᱜᱟᱱᱚᱜᱼᱟ᱾ ᱯᱷᱚᱞᱮ ᱡᱩᱸᱭ ᱠᱚᱞᱤᱭᱟᱜ ᱠᱷᱮᱛᱨᱮ ᱦᱚᱸ ᱠᱤᱱᱛᱩ ᱚᱱᱟᱜᱮ ᱦᱩᱭ ᱟᱠᱟᱱᱟ᱾ ᱟᱪᱪᱷᱟ, ᱵᱚᱨᱛᱚᱢᱟᱱ ᱡᱩᱸᱭ ᱠᱚᱞᱤᱭᱟᱜ ᱚᱵᱚᱥᱛᱷᱟᱱ ᱫᱚ ᱪᱮᱫ ᱠᱟᱱᱟ ᱛᱟᱦᱞᱮ ᱱᱤᱛᱚᱜ? ᱮᱠᱷᱚᱱ ᱡᱩᱸᱭ ᱠᱚᱞᱤ ᱵᱟᱸᱠᱩᱲᱟ ᱥᱚᱢᱢᱮᱞᱚᱱᱤ ᱢᱮᱰᱤᱠᱮᱞ ᱠᱚᱞᱮᱡᱽ ᱠᱷᱚᱱ ᱠᱚ ᱩᱱᱤ ᱠᱚ ᱵᱚᱦᱤᱥᱠᱟᱨ ᱟᱠᱟᱫᱮᱭᱟ, ᱴᱷᱤᱠ ᱜᱮᱭᱟ? ᱛᱚ ᱮᱠᱷᱚᱱ ᱠᱟᱛᱷᱟ ᱦᱩᱭᱩᱜ ᱠᱟᱱᱟ, ᱮᱵᱟᱨ ᱱᱚᱣᱟ ᱫᱚ ᱢᱤᱫᱴᱮᱡ ᱠᱨᱟᱭᱤᱢ ᱠᱟᱱᱟ, ᱤᱱᱞᱤᱜᱟᱞ ᱢᱤᱫᱴᱮᱡ ᱮᱠᱴᱤᱵᱷᱤᱴᱤ ᱠᱟᱱᱟ᱾ ᱯᱷᱚᱞᱮ ᱱᱩᱭ ᱡᱩᱸᱭ ᱠᱚᱞᱤ ᱮᱵᱚᱝ ᱡᱩᱸᱭ ᱠᱚᱞᱤᱭᱟᱜ ᱮᱜᱮᱱᱥᱴ ᱨᱮ ᱠᱤᱱᱛᱩ ᱟᱞᱮ ᱠᱚᱞᱭᱟᱱ ᱥᱚᱢᱤᱛᱤ ᱮᱯᱷᱟᱭᱟᱨ ᱞᱮ ᱠᱚᱨᱟᱣᱟ᱾ ᱱᱩᱭ ᱫᱩᱨᱱᱤᱛᱤ ᱟᱠᱟᱫᱟᱭ, ᱯᱷᱚᱞᱮ ᱱᱚᱣᱟ ᱫᱩᱨᱱᱤᱛᱤ ᱨᱮ ᱚᱠᱚᱭ ᱚᱠᱚᱭ ᱡᱚᱯᱲᱟᱣ ᱢᱮᱱᱟᱜ ᱠᱚᱣᱟ, ᱩᱱᱠᱩ ᱟᱭᱤᱱ ᱠᱟᱹᱱᱩᱱ ᱛᱟᱞᱟᱛᱮ ᱩᱱᱠᱩ ᱥᱟᱡᱟ ᱮᱢ ᱦᱩᱭᱩᱜᱼᱟ᱾ ᱛᱟᱨ ᱠᱟᱨᱚᱱ ᱫᱩᱨᱱᱤᱛᱤ ᱡᱟᱦᱟᱸᱭ ᱠᱚᱨᱟᱣ ᱜᱮᱭᱟᱭ, ᱟᱭᱤᱱᱟᱜ ᱢᱮᱫ ᱨᱮᱫᱚ ᱩᱱᱤ ᱛᱚ ᱫᱩᱨᱱᱤᱛᱤᱜᱨᱚᱥᱛᱚ ᱠᱟᱱᱟᱭ, ᱟᱭᱤᱱ ᱚᱱᱟ ᱨᱮᱭᱟᱜ ᱥᱟᱥᱛᱤ ᱮᱢᱟᱭᱟᱭ᱾ ᱯᱷᱚᱞᱮ ᱟᱞᱮᱭᱟᱜ ᱰᱤᱢᱟᱱᱰ ᱫᱚ ᱩᱱᱤᱭᱟᱜ ᱧᱩᱛᱩᱢ ᱛᱮ ᱮᱯᱷᱟᱭᱟᱨ᱾ ᱮᱠᱫᱚᱢ᱾ ᱱᱚᱰᱮ ᱢᱤᱫᱴᱮᱱ ᱠᱟᱛᱷᱟ, ᱢᱟᱱᱮ ᱟᱯᱮ ᱠᱟᱹᱢᱤ ᱠᱟᱱᱟ ᱯᱮ, ᱮᱥᱰᱤᱳ ᱨᱮᱯᱮ ᱪᱟᱞᱟᱜ ᱠᱟᱱᱟ, ᱚᱸᱰᱮ ᱚᱯᱷᱤᱥᱟᱨ ᱠᱚ ᱪᱮᱫ ᱞᱮᱠᱟ ᱠᱚ ᱵᱮᱵᱚᱦᱟᱨ ᱫᱟ? ᱡᱚᱛᱷᱟᱛ ᱵᱟᱝ ᱵᱮᱵᱚᱦᱟᱨᱚᱜ ᱠᱟᱱᱟ ᱡᱟᱹᱱᱤᱡ ᱠᱷᱟᱱ, ᱢᱤᱫ ᱵᱟᱨ ᱪᱤᱛᱟᱹᱨ ᱫᱤᱥᱟᱹᱜ ᱠᱟᱱᱟ᱾ ᱱᱤᱭᱟᱹ ᱤᱫᱤ ᱠᱟᱛᱮ ᱪᱮᱫ ᱮᱢ ᱢᱮᱱᱟ? ᱱᱤᱭᱟᱹ ᱫᱚ ᱡᱟᱦᱟᱸ ᱥᱚᱨᱠᱟᱨ ᱥᱮ ᱰᱤᱯᱟᱨᱴᱢᱮᱱᱴ ᱠᱚᱣᱟᱜ ᱠᱟᱹᱢᱤ ᱠᱟᱱᱟ, ᱟᱯᱮ ᱥᱚᱝᱜᱚᱴᱷᱚᱱ ᱯᱮ ᱠᱟᱹᱢᱤ ᱠᱟᱱᱟ ᱯᱮ, ᱢᱤᱫ ᱵᱟᱨ ᱰᱤᱯᱟᱨᱴᱢᱮᱱᱴ ᱥᱮ ᱚᱯᱷᱤᱥ ᱨᱮᱯᱮ ᱪᱟᱞᱟᱜ ᱠᱟᱱᱟ, ᱚᱸᱰᱮ ᱟᱹᱰᱤ ᱫᱩᱨᱵᱮᱵᱚᱦᱟᱨᱚᱜ ᱠᱟᱱᱟ, ᱱᱤᱭᱟᱹ ᱪᱮᱫ ᱮᱢ ᱢᱮᱱᱟ ᱠᱷᱟᱡ? ᱦᱮᱸ, ᱱᱚᱝᱠᱟ ᱫᱚ ᱧᱮᱞᱚᱜ ᱠᱟᱱ ᱜᱮᱭᱟ, ᱯᱨᱚᱛᱛᱮᱠᱴᱤ ᱮᱥᱰᱤᱳ ᱚᱯᱷᱤᱥ ᱨᱮ ᱟᱞᱮ ᱡᱚᱠᱷᱚᱱ ᱞᱮ ᱪᱟᱞᱟᱜ ᱠᱟᱱᱟ, ᱩᱱᱠᱩ ᱥᱚᱦᱚᱡ ᱛᱮ ᱱᱟᱭ ᱛᱮ ᱱᱟᱯᱟᱭ ᱛᱮ ᱵᱮᱵᱚᱦᱟᱨ ᱫᱚ ᱵᱟᱠᱚ ᱠᱚᱨᱟᱣᱟ, ᱱᱚᱣᱟ ᱫᱚ ᱥᱟᱵᱷᱟᱵᱤᱠ ᱠᱟᱱᱟ᱾ ᱠᱟᱨᱚᱱ ᱫᱤᱨᱜᱷᱚᱫᱤᱱ ᱟᱹᱫᱤᱵᱟᱹᱥᱤ ᱪᱮᱛᱟᱱ ᱨᱮ ᱡᱟᱦᱟᱸ ᱵᱮᱵᱟᱹᱲᱤᱡ ᱢᱮᱫ ᱛᱮ ᱧᱮᱞ, ᱚᱱᱟ ᱫᱚᱠᱚ ᱧᱮᱞ ᱜᱮᱭᱟ᱾ ᱯᱷᱚᱞᱮ ᱟᱞᱮ ᱦᱚᱸ ᱱᱟᱪᱷᱳᱲ ᱵᱟᱱᱫᱟ ᱠᱟᱱᱟᱞᱮ᱾ ᱧᱮᱞᱚᱜ ᱠᱟᱱᱟ ᱡᱮ ᱮᱥᱰᱤᱳ ᱚᱱᱟ ᱟᱞᱮ ᱥᱟᱝ ᱠᱟᱛᱷᱟ ᱞᱟᱹᱭᱛᱮ ᱥᱮ ᱟᱞᱮᱭᱟᱜ ᱡᱟᱦᱟᱸ ᱠᱚᱨᱢᱚᱥᱩᱪᱤ, ᱚᱱᱟ ᱠᱚᱨᱢᱚᱥᱩᱪᱤ ᱤᱢᱯᱞᱤᱢᱮᱱᱴ ᱛᱮ, ᱯᱨᱚᱭᱳᱜᱽ ᱛᱮ ᱩᱱᱤ ᱠᱤᱱᱛᱩ ᱵᱟᱫᱽᱫᱷᱚᱜ ᱠᱟᱱᱟᱭ᱾ ᱯᱷᱚᱞᱮ ᱦᱚᱸᱜᱼᱚᱭ ᱡᱮ ᱢᱤᱫᱴᱮᱱ ᱱᱟᱪᱷᱳᱲ ᱵᱟᱱᱫᱟ ᱢᱚᱱᱳᱵᱷᱟᱵ ᱡᱮ ᱵᱟᱝ, ᱱᱚᱣᱟ ᱰᱤᱯᱟᱨᱴᱢᱮᱱᱴ ᱟᱹᱫᱤᱵᱟᱹᱥᱤ ᱠᱚ ᱞᱟᱹᱜᱤᱫ ᱜᱮ ᱵᱮᱱᱟᱣ ᱟᱠᱟᱱᱟ ᱟᱨ ᱟᱹᱫᱤᱵᱟᱹᱥᱤ ᱠᱚ ᱵᱚᱧᱪᱤᱛᱚᱜ ᱠᱟᱱᱟ, ᱯᱷᱚᱞᱮ ᱟᱢ ᱚᱱᱟ ᱨᱤᱱᱤᱡ ᱠᱚᱱᱥᱟᱨᱱ ᱚᱯᱷᱤᱥᱟᱨ ᱠᱟᱱᱟᱢ, ᱟᱢ ᱵᱟᱢ ᱧᱮᱞᱟ, ᱱᱚᱣᱟ ᱫᱚ ᱵᱟᱝ ᱦᱩᱭ ᱫᱟᱲᱮᱭᱟᱜᱼᱟ᱾ ᱯᱷᱚᱞᱮ ᱟᱞᱮ ᱥᱩᱫᱷᱩ ᱯᱚᱥᱪᱤᱢ ᱵᱚᱝᱜᱚ ᱫᱚ ᱵᱟᱝ, ᱡᱮᱦᱮᱛᱩ ᱵᱷᱟᱨᱚᱛ ᱫᱤᱥᱚᱢ ᱛᱟᱞᱟᱨᱮ ᱟᱹᱫᱤᱵᱟᱹᱥᱤ ᱞᱟᱹᱜᱤᱫ ᱠᱚᱢᱤᱥᱚᱱ ᱢᱮᱱᱟᱜᱼᱟ, ᱯᱷᱚᱞᱮ ᱚᱸᱰᱮ ᱦᱚᱸ ᱟᱞᱮ ᱞᱮ ᱪᱤᱴᱷᱤ ᱞᱮ ᱵᱷᱮᱡᱟᱭᱮᱫᱟ ᱡᱮ ᱱᱚᱰᱮ ᱱᱚᱝᱠᱟ ᱟᱹᱫᱤᱵᱟᱹᱥᱤ ᱪᱮᱛᱟᱱ ᱨᱮ ᱱᱟᱦᱟᱪᱟᱨ ᱪᱟᱞᱟᱜ ᱠᱟᱱᱟ, ᱱᱚᱝᱠᱟ ᱟᱹᱫᱤᱵᱟᱹᱥᱤ ᱠᱚ ᱥᱟᱝᱵᱤᱫᱷᱟᱱᱤᱠ ᱚᱫᱷᱤᱠᱟᱨ ᱠᱷᱚᱡ ᱠᱚ ᱵᱚᱧᱪᱤᱛᱚᱜ ᱠᱟᱱᱟ, ᱯᱷᱚᱞᱮ ᱱᱚᱣᱟ ᱨᱮᱭᱟᱜ ᱥᱴᱮᱯ ᱦᱟᱛᱟᱣ ᱫᱚᱨᱠᱟᱨ ᱢᱮᱱᱟᱜᱼᱟ᱾ ᱯᱷᱚᱞᱮ ᱫᱤᱞᱞᱤ ᱠᱷᱚᱡ ᱦᱚᱸ ᱠᱤᱱᱛᱩ ᱟᱞᱮ ᱯᱨᱮᱥᱟᱨ ᱠᱨᱤᱭᱮᱴ ᱨᱮᱭᱟᱜ ᱞᱮ ᱪᱮᱥᱴᱟᱭᱮᱫᱟ, ᱮᱵᱚᱝ ᱦᱩᱭᱩᱜ ᱠᱟᱱᱟ, ᱵᱟᱝ ᱫᱚ ᱵᱟᱝ᱾ ᱱᱚᱝᱠᱟ ᱦᱚᱸ ᱧᱮᱞ ᱠᱟᱱᱟ, ᱮᱥᱰᱤᱳ ᱦᱤᱭᱟᱨᱤᱝ ᱛᱮ ᱵᱟᱫᱽᱫᱷᱚᱜ ᱠᱟᱱᱟ ᱠᱚ᱾ ᱯᱷᱚᱞᱮ ᱱᱚᱣᱟ ᱠᱟᱹᱢᱤ ᱦᱚᱨᱟ ᱯᱨᱚᱥᱮᱥ ᱫᱚ ᱪᱟᱞᱟᱜ ᱠᱟᱱ ᱜᱮᱭᱟ᱾ ᱮᱥᱰᱤᱳ ᱡᱟᱦᱟᱸ ᱛᱤᱱᱟᱹᱜ ᱚᱱᱟ ᱨᱤᱯᱷᱤᱭᱩᱡᱽᱥᱚᱱᱤ, ᱚᱱᱟ ᱵᱟᱫᱽᱫᱷᱚᱜ ᱠᱟᱱᱟ ᱠᱚ, ᱟᱞᱮ ᱞᱮ ᱵᱟᱫᱽᱫᱷᱚ ᱦᱚᱪᱚᱭᱮᱫ ᱠᱚᱣᱟ ᱡᱮ ᱵᱤᱵᱷᱤᱱᱱᱚ ᱯᱨᱚᱠᱨᱤᱭᱟ ᱛᱟᱞᱟᱛᱮ ᱚᱱᱟ ᱠᱟᱹᱢᱤ ᱦᱚᱨᱟ ᱠᱚᱫᱚ ᱧᱮᱞᱚᱜ ᱠᱟᱱᱟ᱾ ᱡᱮᱢᱚᱱ ᱠᱤᱪᱷᱩ ᱫᱤᱱ ᱞᱟᱦᱟᱨᱮ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱡ ᱜᱮ ᱯᱤᱮᱭᱤᱪᱤ ᱰᱤᱯᱟᱨᱴᱢᱮᱱᱴ ᱨᱮ ᱢᱮᱢᱳᱨᱮᱱᱰᱟᱢ ᱮᱢ ᱦᱩᱭ ᱞᱮᱱᱟ᱾ ᱯᱤᱮᱭᱤᱪᱤ ᱰᱤᱯᱟᱨᱴᱢᱮᱱᱴ ᱚᱱᱟ ᱴᱷᱤᱠ ᱢᱚᱛᱚ ᱵᱟᱭ ᱜᱨᱟᱡᱽᱡᱚᱭᱮᱫ ᱛᱟᱦᱮᱸᱫ, ᱠᱤᱱᱛᱩ ᱛᱮᱦᱮᱧ ᱡᱟᱦᱟᱸ ᱯᱤᱮᱭᱤᱪᱤ ᱨᱮᱭᱟᱜ ᱨᱮᱡᱟᱞᱴ ᱩᱰᱩᱠ ᱮᱱᱟ, ᱚᱸᱰᱮ ᱡᱚᱠᱷᱚᱱ ᱥᱟᱭᱚᱱ ᱵᱮᱱᱟᱨᱡᱤ ᱧᱩᱛᱩᱢ ᱫᱟᱱ ᱢᱤᱫ ᱦᱚᱲ ᱚ-ᱟᱹᱫᱤᱵᱟᱹᱥᱤ ᱵᱟᱢᱲᱮ, ᱩᱱᱤ ᱡᱚᱠᱷᱚᱱ ᱟᱹᱫᱤᱵᱟᱹᱥᱤ ᱧᱩᱛᱩᱢ ᱞᱤᱥᱴ ᱨᱮ ᱚᱸᱰᱮ ᱦᱮᱡ ᱮᱱᱟᱭ, ᱯᱤᱮᱭᱤᱪᱤ ᱫᱤᱱᱟᱢ ᱫᱤᱱ ᱩᱱᱤ ᱦᱚᱦᱚ ᱠᱟᱛᱮ ᱩᱱᱤ ᱠᱮᱱᱥᱮᱞ ᱛᱮ ᱵᱟᱫᱽᱫᱷᱚ ᱠᱟᱱᱟᱭ ᱯᱤᱮᱭᱤᱪᱤ ᱰᱤᱯᱟᱨᱴᱢᱮᱱᱴ᱾ ᱯᱷᱚᱞᱮ PSC ᱡᱟᱦᱟᱸ ᱞᱟᱦᱟᱛᱮ ᱠᱤᱪᱷᱩ ᱫᱤᱱ ᱞᱟᱦᱟᱨᱮ ᱨᱤᱯᱷᱤᱭᱩᱡᱽ ᱨᱮᱭᱟᱜ ᱪᱮᱥᱴᱟᱭᱮᱫ ᱛᱟᱦᱮᱸᱫ, ᱢᱟᱱᱱᱚᱛᱟ ᱵᱟᱭ ᱮᱢᱚᱜ ᱠᱟᱱ ᱛᱟᱦᱮᱸᱫ, ᱩᱱᱤ ᱠᱤᱱᱛᱩ ᱛᱮᱦᱮᱧ ᱢᱟᱱᱱᱚᱛᱟᱭ ᱮᱢ ᱠᱟᱫᱟᱭ᱾ ᱮᱵᱚᱝ ᱟᱞᱮ ᱨᱤᱥᱮᱱᱴᱞᱤ ᱟᱨᱚ PSC ᱨᱮ ᱪᱟᱞᱟᱣ ᱨᱮᱭᱟᱜ ᱢᱤᱫᱴᱮᱡ ᱠᱚᱨᱢᱚᱥᱩᱪᱤ ᱥᱟᱵ ᱦᱩᱭ ᱠᱟᱱᱟ, ᱡᱮ ᱮᱠᱷᱚᱱᱳ ᱯᱚᱨᱡᱚᱱᱛᱚ ᱟᱹᱰᱤ ᱦᱚᱲ, ᱦᱮᱞᱳ᱾ ᱦᱮᱸ, ᱞᱟᱹᱭ ᱢᱮ, ᱞᱟᱹᱭ ᱢᱮ ᱜᱚᱝᱠᱮ᱾ ᱟᱸᱡᱚᱢᱚᱜ ᱠᱟᱱᱟ᱾ ᱡᱟᱭᱦᱳᱠ, ᱛᱚ PSC ᱪᱟᱞᱟᱣ ᱨᱮᱭᱟᱜ ᱢᱤᱫᱴᱮᱡ ᱠᱚᱨᱢᱚᱥᱩᱪᱤ ᱥᱟᱵ ᱦᱩᱭ ᱠᱟᱱᱟ, ᱟᱨᱚ ᱢᱮᱢᱳᱨᱮᱱᱰᱟᱢ ᱮᱢ ᱨᱮᱭᱟᱜ ᱢᱤᱫᱴᱮᱡ ᱠᱚᱨᱢᱚᱥᱩᱪᱤ ᱥᱟᱵ ᱦᱩᱭ ᱠᱟᱱᱟ᱾ ᱮᱭ ᱦᱩᱭᱩᱜ ᱠᱟᱱᱟ ᱵᱮᱯᱟᱨ᱾ ᱛᱚ ᱩᱱᱤᱭᱟᱜ ᱮᱜᱮᱱᱮᱥᱴ ᱨᱮ ᱡᱚᱠᱷᱚᱱ ᱩᱱᱤ, ᱥᱟᱯᱳᱡ ᱢᱤᱫᱴᱮᱡ ᱮᱠᱡᱟᱢᱯᱮᱞ, ᱟᱹᱵᱤᱱ ᱠᱤᱪᱷᱩ ᱠᱷᱚᱱ ᱞᱟᱦᱟᱨᱮ ᱡᱟᱦᱟᱸ ᱞᱟᱝ ᱜᱟᱞᱢᱟᱨᱟᱣ ᱠᱮᱫᱟ, ᱡᱩᱸᱭ ᱠᱳᱞᱮ ᱰᱟᱠᱛᱟᱨᱤ ᱯᱟᱲᱦᱟᱜ ᱠᱟᱱ ᱛᱟᱦᱮᱸᱫ, ᱛᱮᱦᱮᱧ ᱰᱟᱠᱛᱟᱨᱤ ᱠᱷᱚᱱ ᱩᱱᱤ ᱵᱚᱦᱤᱥᱠᱟᱨ ᱮᱱᱟᱭ᱾ ᱯᱷᱚᱞᱮ ᱥᱟᱢᱟᱡᱤᱠ ᱡᱟᱦᱟᱸ ᱢᱤᱫᱴᱮᱡ ᱥᱴᱮᱴᱟᱥ, ᱚᱱᱟ ᱛᱚ ᱢᱤᱫᱴᱮᱡ ᱫᱩᱨᱱᱤᱛᱤ ᱠᱟᱫᱟᱭ ᱥᱚᱨᱟᱥᱚᱨᱤ᱾ ᱯᱷᱚᱞᱮ ᱩᱱᱤ ᱵᱤᱵᱷᱤᱱᱱᱚ ᱨᱚᱠᱚᱢ ᱯᱷᱚᱞᱥ ᱥᱴᱮᱴᱢᱮᱱᱴ ᱮᱢ ᱠᱟᱛᱮ ᱩᱱᱤ ᱥᱟᱨᱴᱤᱯᱷᱤᱠᱮᱴ ᱮ ᱧᱟᱢ ᱠᱟᱫᱟ᱾ ᱩᱱᱤ ᱡᱟᱛᱮ ᱯᱨᱚᱥᱟᱥᱚᱱ ᱠᱚ ᱮᱨᱮᱥᱴ ᱮ ᱢᱟ, ᱯᱨᱚᱥᱟᱥᱚᱱᱤᱠ ᱟᱭᱤᱱ ᱠᱟᱹᱱᱩᱱ ᱛᱟᱞᱟᱛᱮ ᱡᱟᱦᱟᱸ ᱢᱮᱱᱟᱜᱼᱟ, ᱚᱱᱟ ᱨᱮᱭᱟᱜ ᱠᱚᱨᱢᱚᱥᱩᱪᱤ ᱦᱚᱸᱞᱮ ᱦᱟᱛᱟᱣ ᱮᱫᱟ᱾ ᱢᱮᱱᱠᱷᱟᱱ ᱱᱚᱣᱟ ᱠᱟᱹᱢᱤ ᱫᱚ ᱥᱚᱦᱚᱡ ᱵᱟᱝ ᱠᱟᱱᱟ᱾ ᱟᱞᱮ ᱡᱟᱦᱟᱸ ᱱᱚᱣᱟ ᱠᱟᱹᱢᱤ ᱦᱚᱨᱟ ᱨᱮ ᱟᱬᱜᱚ ᱠᱟᱛᱮ ᱞᱮ ᱧᱮᱞ ᱟᱠᱟᱫᱟ ᱡᱮ, ᱡᱮᱢᱚᱱ ᱟᱹᱵᱤᱱ ᱵᱤᱱ ᱵᱟᱲᱟᱭᱟ ᱡᱮ ᱥᱚᱱᱫᱮᱥᱠᱷᱟᱞᱤ ᱡᱟᱦᱟᱸ ᱵᱤᱫᱷᱟᱱ ᱥᱚᱵᱷᱟ, ᱥᱚᱱᱫᱮᱥᱠᱷᱟᱞᱤ ᱡᱟᱦᱟᱸ ᱵᱤᱫᱷᱟᱱ ᱥᱚᱵᱷᱟ, ᱚᱱᱟ ᱫᱚ ᱨᱤᱡᱟᱨᱵᱷ ᱥᱤᱴ ᱠᱟᱱᱟ, ST᱾ ST ᱠᱚ ᱞᱟᱹᱜᱤᱫ ᱥᱚᱱᱫᱮᱥᱠᱷᱟᱞᱤ ᱵᱤᱫᱷᱟᱱ ᱥᱚᱵᱷᱟ ᱫᱚ ᱨᱤᱡᱟᱨᱵᱷᱮᱥᱚᱱ ᱠᱟᱱᱟ, ST seat, ST ᱠᱚᱣᱟᱜ᱾ ᱢᱮᱱᱠᱷᱟᱱ ᱮᱠᱷᱚᱱᱳ ᱯᱚᱨᱡᱚᱱᱛᱚ ᱢᱟᱦᱟᱛᱚ ᱩᱱᱠᱩ ᱠᱤᱱᱛᱩ OBC category ᱨᱮ ᱢᱮᱱᱟᱜ ᱠᱚᱣᱟ, ᱩᱱᱠᱩ ST ᱵᱟᱝ ᱠᱟᱱᱟ ᱠᱚ᱾ ᱢᱮᱱᱠᱷᱟᱱ ᱩᱱᱠᱩ ᱠᱚ ST ᱞᱟᱹᱜᱤᱫᱚᱜ ᱠᱟᱱᱟ, ᱱᱚᱣᱟ ᱢᱤᱫᱴᱟᱝ ᱟᱱᱫᱳᱞᱚᱱ ᱠᱚ ᱪᱟᱞᱟᱣ ᱮᱫᱟ᱾ ᱡᱟᱭᱦᱳᱠ, ᱠᱚᱞᱭᱟᱱ ᱥᱚᱢᱤᱛᱤ ᱚᱸᱰᱮ ᱦᱚᱸ ᱢᱤᱫᱴᱮᱱ ᱢᱟᱨᱟᱝ ᱠᱚᱨᱢᱚᱥᱩᱪᱤ ᱦᱟᱛᱟᱣ ᱠᱟᱫᱟᱭ, ᱡᱮ ᱚᱱᱟ ᱠᱟᱣᱩᱱᱴᱟᱨ ᱟᱱᱫᱳᱞᱚᱱ ᱟᱨᱠᱤ᱾ ᱵᱤᱵᱷᱤᱱᱱᱚ ᱠᱳᱞᱠᱟᱛᱟ ᱨᱮ ᱨᱟᱱᱤ ᱨᱟᱥᱢᱚᱱᱤ ᱨᱮ ᱦᱚᱲ ᱡᱚᱢᱟᱭᱮᱛ ᱠᱟᱛᱮ, ᱮᱵᱚᱝ ᱚᱱᱟ ᱯᱟᱥᱟᱯᱟᱥᱤ ᱡᱟᱦᱟᱸ ᱠᱚ ᱟᱹᱫᱤᱵᱟᱹᱥᱤ ᱠᱚᱠᱚ ᱪᱷᱟᱹᱴᱭᱟᱹᱨ ᱠᱚᱣᱟ, ᱠᱟᱞᱪᱟᱨ ᱨᱤᱥᱟᱨᱪ ᱤᱱᱥᱴᱤᱴᱤᱭᱩᱴ, ᱚᱸᱰᱮ ᱦᱚᱸ ᱜᱷᱮᱨᱟᱣ ᱠᱟᱛᱮ ᱡᱮ ᱩᱱᱠᱩᱣᱟᱜ ᱡᱟᱦᱟᱸ ᱰᱤᱢᱟᱱᱰ, ᱚᱱᱟ ᱰᱤᱢᱟᱱᱰ ᱠᱤᱱᱛᱩ ᱥᱛᱷᱚᱜᱤᱛ ᱦᱩᱭ ᱦᱚᱪᱚ ᱟᱠᱟᱱᱟ᱾ ᱡᱮ ᱡᱟᱦᱟᱸ ᱛᱤᱱᱟᱹᱜ ᱠᱚ ᱟᱱᱫᱳᱞᱚᱱ ᱪᱷᱟᱹᱱᱤ, ᱩᱱᱠᱩ OBC category ᱨᱮ ᱢᱮᱱᱟᱜ ᱠᱚᱣᱟ, ᱟᱨ ᱨᱟᱛᱟᱨᱟᱛᱤ ᱧᱤᱫᱟᱹ ᱧᱤᱫᱟᱹ ᱜᱮ ᱩᱱᱠᱩ ST list ᱨᱮᱠᱚ ᱥᱟᱢᱤᱞᱚᱜ ᱞᱟᱹᱜᱤᱫᱚᱜ ᱠᱟᱱᱟ, ᱱᱚᱣᱟ ᱫᱚ ᱠᱚᱠᱷᱚᱱᱳ ᱵᱟᱝ ᱦᱩᱭ ᱫᱟᱲᱮᱭᱟᱜᱼᱟ᱾ ᱱᱚᱣᱟ ᱟᱞᱮ ᱵᱟᱞᱮ ᱵᱟᱛᱟᱣ ᱮᱫᱟ, ᱟᱹᱫᱤᱵᱟᱹᱥᱤ ᱠᱚᱞᱭᱟᱱ ᱥᱚᱢᱤᱛᱤ ᱵᱟᱭ ᱵᱟᱛᱟᱣ ᱮᱫᱟᱭ, ᱮᱵᱚᱝ ᱠᱚᱞᱭᱟᱱ ᱥᱚᱢᱤᱛᱤᱭᱟᱜ ᱠᱩᱨᱩᱢᱩᱴᱩ ᱛᱮᱜᱮ ᱡᱟᱦᱟᱸ ᱱᱚᱣᱟ ᱯᱚᱥᱪᱤᱢ ᱵᱟᱝᱞᱟ ᱨᱮ ᱤᱭᱩᱯᱷᱟ, United Forum of All Adivasi Organization ᱧᱩᱛᱩᱢ ᱛᱮ ᱢᱤᱫᱴᱮᱡ ᱥᱚᱝᱜᱚᱴᱷᱚᱱ ᱛᱮᱭᱟᱨ ᱟᱠᱟᱱᱟ, ᱚᱱᱟᱨᱮ ᱢᱟᱨᱟᱝ ᱵᱷᱩᱢᱤᱠᱟᱭ ᱦᱟᱛᱟᱣ ᱫᱟᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱮᱵᱚᱝ ᱚᱱᱟ ᱯᱟᱥᱟᱯᱟᱥᱤ ᱠᱚᱞᱭᱟᱱ ᱥᱚᱢᱤᱛᱤ ᱱᱚᱣᱟ ᱨᱮ ᱟᱹᱰᱤ ᱢᱟᱨᱟᱝ ᱵᱷᱩᱢᱤᱠᱟᱭ ᱦᱟᱛᱟᱣ ᱫᱟᱭ᱾ ᱯᱷᱚᱞᱮ ᱚᱱᱟ ᱟᱱᱫᱳᱞᱚᱱ ᱦᱩᱭᱩᱜ ᱠᱟᱱᱟ᱾ ᱮᱵᱚᱝ ᱡᱟᱦᱟᱸ ᱥᱩᱠᱩᱢᱟᱨ ᱢᱟᱦᱟᱛᱚ, ᱥᱩᱠᱩᱢᱟᱨ ᱢᱟᱦᱟᱛᱚ ᱥᱚᱱᱫᱮᱥᱠᱷᱟᱞᱤ ᱨᱤᱱᱤᱡ ST seat ᱨᱮ ᱛᱤᱸᱜᱩ ᱠᱟᱛᱮ ᱡᱤᱛᱠᱟᱹᱨ ᱠᱟᱛᱮ MLA ᱦᱩᱭ ᱠᱟᱱᱟᱭ᱾ ᱯᱷᱚᱞᱮ ᱱᱚᱣᱟ ᱦᱚᱸ ᱠᱚᱞᱭᱟᱱ ᱥᱚᱢᱤᱛᱤ ᱵᱟᱭ ᱵᱟᱛᱟᱣ ᱡᱟᱭ ᱡᱮ ᱥᱩᱠᱩᱢᱟᱨ ᱢᱟᱦᱟᱛᱚ ᱪᱤᱠᱟᱹᱛᱮ ST ᱮᱱᱟᱭ, ST ᱛᱳᱢᱟᱨ ᱥᱤᱴ ᱨᱮ ᱪᱤᱠᱟᱹᱛᱮ ᱩᱱᱤ ᱫᱟᱣ ᱧᱟᱢ ᱠᱮᱫᱟ ST ᱦᱤᱥᱟᱹᱵ ᱛᱮ᱾ ᱯᱷᱚᱞᱮ ᱥᱩᱠᱩᱢᱟᱨ ᱢᱟᱦᱟᱛᱚ ᱮᱜᱮᱱᱥᱴ ᱨᱮ ᱠᱤᱱᱛᱩ ᱟᱞᱮᱭᱟᱜ ᱟᱱᱫᱳᱞᱚᱱ ᱪᱟᱞᱟᱜ ᱠᱟᱱᱟ ᱮᱵᱚᱝ ᱠᱟᱱᱩᱱᱤ ᱯᱨᱚᱠᱨᱤᱭᱟ ᱪᱟᱞᱟᱜ ᱠᱟᱱ ᱛᱟᱞᱮᱭᱟ᱾ ᱟᱞᱮ ᱥᱩᱠᱩᱢᱟᱨ ᱢᱟᱦᱟᱛᱚ ᱡᱮᱠᱳᱱᱳ ᱯᱨᱚᱠᱨᱤᱭᱟ ᱛᱮ ᱩᱱᱤ ᱚᱸᱰᱮ ᱠᱷᱚᱡ ᱥᱟᱦᱟ ᱨᱮᱱᱟᱜ ᱟᱞᱮ ᱞᱮ ᱪᱮᱥᱴᱟᱭᱮᱫᱟ, ᱩᱱᱤᱭᱟᱜ ᱥᱟᱨᱴᱤᱯᱷᱤᱠᱮᱴ ᱠᱮᱱᱥᱮᱞ ᱨᱮᱭᱟᱜ ᱞᱮ ᱪᱮᱥᱴᱟᱭᱮᱫᱟ ᱮᱵᱚᱝ ᱚᱱᱟ ᱦᱟᱭ ᱠᱳᱨᱴ ᱨᱮ ᱠᱮᱥ ᱪᱟᱞᱟᱜ ᱠᱟᱱ ᱛᱟᱞᱮᱭᱟ᱾ ᱠᱤᱱᱛᱩ ᱯᱷᱚᱞᱮ ᱮᱵᱟᱨ ᱡᱮᱦᱮᱛᱩ ᱥᱩᱠᱩᱢᱟᱨ ᱢᱟᱦᱟᱛᱚ ᱢᱤᱫᱴᱮᱱ ᱯᱨᱚᱵᱷᱟᱵᱥᱟᱞᱤ ᱦᱚᱲ ᱠᱟᱱᱟᱭ, ᱵᱚᱨᱛᱚᱢᱟᱱ ᱨᱟᱡᱽᱱᱳᱭᱛᱤᱠ ᱡᱟᱦᱟᱸ ᱫᱚᱞ ᱢᱮᱱᱟᱜᱼᱟ, ᱚᱱᱟ ᱫᱚᱞ ᱨᱤᱱᱤᱡ MLA ᱠᱟᱱᱟᱭ, ᱯᱷᱚᱞᱮ ᱩᱱᱤ ᱫᱚ ᱯᱨᱚᱵᱷᱟᱵᱥᱟᱞᱤ ᱠᱟᱱᱟᱭ᱾ ᱯᱷᱚᱞᱮ ᱩᱱᱤᱭᱟᱜ ᱮᱜᱮᱱᱥᱴ ᱨᱮ ᱱᱚᱣᱟ ᱠᱚᱨᱟᱣ ᱛᱮ ᱠᱳᱭ ᱟᱞᱮ ᱮᱴᱠᱮᱴᱚᱬᱮ ᱢᱮᱱᱟᱜ ᱞᱮᱭᱟ, ᱮᱴᱠᱮᱴᱚᱬᱮ ᱛᱮᱭᱟᱨᱚᱜ ᱠᱟᱱᱟ, ᱠᱤᱱᱛᱩ ᱟᱞᱮ ᱦᱚᱸ ᱱᱟᱪᱷᱚᱨ ᱵᱟᱱᱫᱟ ᱠᱟᱱᱟᱞᱮ᱾ ᱡᱮᱠᱳᱱᱳ ᱯᱨᱚᱠᱨᱤᱭᱟ ᱛᱮ ᱟᱞᱮ ᱞᱮ ᱠᱤᱱᱛᱩ ᱟᱜᱟᱢᱤ ᱫᱤᱱ ᱨᱮ ᱥᱩᱠᱩᱢᱟᱨ ᱢᱟᱦᱟᱛᱚᱣᱟᱜ ᱡᱟᱦᱟᱸ ST certificate, ᱚᱱᱟ ᱠᱮᱱᱥᱮᱞ ᱪᱚ ᱠᱟᱛᱮ ᱡᱮ ᱚᱸᱰᱮ ᱫᱚ ᱥᱩᱠᱩᱢᱟᱨ ᱢᱟᱦᱟᱛᱚ ᱥᱮ ᱢᱟᱦᱟᱛᱚ ᱠᱳᱱᱳ ᱠᱚᱢᱤᱭᱩᱱᱤᱴᱤ ᱡᱟᱭᱜᱟ ᱵᱟᱠᱚ ᱧᱟᱢᱟ, ᱚᱱᱟ ᱫᱚ ST ᱟᱜ ᱜᱮ ᱥᱤᱴ ᱠᱟᱱᱟ, ST ᱠᱚᱜᱮ MLA ᱠᱚ ᱦᱩᱭᱩᱜᱼᱟ, ᱥᱮ ᱡᱮᱠᱳᱱᱳ ᱨᱟᱡᱽᱱᱳᱭᱛᱤᱠ ᱫᱚᱞ ᱨᱮᱱ ᱠᱚ ᱦᱩᱭ ᱫᱟᱲᱮᱭᱟᱜᱼᱟ, ᱠᱤᱱᱛᱩ ST ᱜᱮ ᱦᱩᱭᱩᱜᱼᱟ᱾ ᱯᱷᱚᱞᱮ ᱱᱚᱣᱟ ᱠᱟᱹᱢᱤ ᱦᱚᱨᱟ ᱠᱚ ᱟᱞᱮ ᱞᱮ ᱪᱟᱞᱟᱣ ᱤᱫᱤᱭᱮᱫᱟ᱾ ᱮᱭ ᱦᱩᱭᱩᱜ ᱠᱟᱱᱟ ᱵᱮᱯᱟᱨ᱾ ᱮᱠᱫᱚᱢ ᱟᱹᱰᱤ ᱫᱟᱢᱟᱱ ᱠᱟᱛᱷᱟ ᱢᱮᱱ ᱥᱚᱫᱚᱨ ᱠᱮᱫᱟ᱾ ᱟᱨ ᱢᱤᱫᱴᱮᱱ ᱠᱟᱛᱷᱟᱧ ᱢᱮᱛᱟᱢ ᱞᱟᱹᱭᱟᱹᱧ ᱠᱷᱟᱡ, ᱡᱟᱦᱟᱸ ᱫᱚ ᱟᱹᱫᱤᱵᱟᱹᱥᱤ ᱠᱚᱞᱭᱟᱱ ᱥᱚᱢᱤᱛᱤ ᱟᱹᱰᱤ ᱠᱟᱹᱢᱤ ᱠᱟᱱ ᱛᱟᱵᱚᱱᱟᱭ, ᱡᱟᱦᱟᱸ ᱨᱮ ᱚ-ᱟᱹᱫᱤᱵᱟᱹᱥᱤ ST certificate ᱵᱮᱱᱟᱣ ᱠᱟᱛᱮ ᱠᱟᱹᱢᱤ ᱠᱟᱱᱟ, ᱡᱩᱫᱤ ᱠᱚ ᱵᱩᱡᱽ ᱧᱟᱢᱟ ᱠᱚ, ᱚᱠᱟ ᱞᱮᱠᱟ ᱟᱯᱮ ᱥᱟᱶ ᱠᱚ ᱡᱳᱜᱟᱡᱳᱜᱟ, ᱠᱟᱹᱴᱤᱡ ᱡᱩᱫᱤ ᱢᱮᱱ ᱠᱷᱟᱱ᱾ ᱦᱮᱸ, ᱟᱞᱮᱭᱟᱜ ᱯᱷᱳᱱ ᱱᱟᱢᱵᱟᱨ ᱠᱚ ᱢᱮᱱᱟᱜᱼᱟ᱾ ᱟᱞᱮ ᱥᱳᱥᱟᱞ ᱢᱤᱰᱤᱭᱟ ᱛᱟᱞᱟᱛᱮ ᱯᱨᱚᱪᱟᱨ ᱯᱨᱚᱥᱟᱨ ᱦᱩᱭᱩᱜ ᱠᱟᱱ ᱛᱟᱞᱮᱭᱟ, ᱩᱭᱤᱛᱷ ᱯᱷᱳᱱ ᱱᱟᱢᱵᱟᱨ, ᱮᱵᱚᱝ ᱟᱞᱮᱭᱟᱜ ᱡᱮ ᱦᱳᱣᱟᱴᱥᱚᱯ ᱜᱨᱩᱯ ᱠᱚᱦᱚᱸ ᱢᱮᱱᱟᱜᱼᱟ, ᱮᱵᱚᱝ ᱚᱱᱟ ᱯᱟᱥᱟᱯᱟᱥᱤ ᱟᱞᱮᱭᱟᱜ ᱳᱭᱮᱵᱥᱟᱭᱤᱴ ᱦᱚᱸ ᱢᱮᱱᱟᱜᱼᱟ᱾ ᱴᱷᱤᱠ ᱜᱮᱭᱟ, ᱚᱱᱟ ᱠᱚᱨᱮ ᱠᱚᱱᱴᱟᱠᱴ ᱱᱟᱢᱵᱟᱨ ᱠᱚ ᱮᱢ ᱢᱮᱱᱟᱜᱼᱟ᱾ ᱥᱳᱥᱟᱞ ᱢᱤᱰᱤᱭᱟ ᱨᱮ ᱟᱞᱮᱭᱟᱜ ᱯᱮᱡᱽ ᱢᱮᱱᱟᱜᱼᱟ, ᱚᱸᱰᱮ ᱪᱟᱞᱟᱣ ᱠᱟᱛᱮ ᱩᱱᱠᱩ ᱠᱚ ᱯᱟᱸᱡᱟ ᱧᱟᱢ ᱫᱟᱲᱮᱭᱟᱜᱼᱟ᱾ ᱯᱷᱚᱞᱮ ᱡᱮᱠᱳᱱᱳ ᱱᱚᱝᱠᱟᱱ ᱮᱴᱠᱮᱴᱚᱬᱮ ᱡᱮ ᱟᱞᱮ ᱯᱷᱮᱠ ST ᱱᱚᱝᱠᱟ ᱞᱮ ᱧᱮᱞ ᱠᱟᱫᱮᱭᱟ, ᱱᱚᱣᱟ ᱥᱟᱨᱴᱤᱯᱷᱤᱠᱮᱴ ᱮ ᱧᱟᱢ ᱠᱟᱫᱟᱭ, ᱟᱞᱮ ᱩᱱᱠᱩ ᱠᱷᱚᱵᱚᱨ ᱡᱩᱫᱤ ᱟᱞᱮ ᱠᱚ ᱵᱷᱮᱡᱟ ᱟᱞᱮᱭᱟ, ᱱᱤᱥᱪᱚᱭ ᱩᱱᱤᱭᱟᱜ ᱮᱜᱮᱱᱥᱴ ᱨᱮ ᱟᱞᱮ ᱞᱮ ᱡᱮ ᱠᱚᱨᱢᱚᱥᱩᱪᱤ ᱦᱟᱛᱟᱣ ᱨᱮᱭᱟᱜ ᱫᱚᱨᱠᱟᱨ ᱞᱟᱹᱠᱛᱤ ᱢᱮᱱᱟᱜᱼᱟ, ᱡᱮᱨᱚᱠᱚᱢ ᱟᱭᱤᱱᱤ ᱯᱨᱚᱥᱮᱥ ᱛᱟᱞᱟᱛᱮ, ᱯᱷᱚᱞᱮ ᱚᱱᱟ ᱞᱮ ᱟᱞᱮ ᱞᱮ ᱦᱟᱛᱟᱣ ᱫᱟᱲᱮᱭᱟᱜᱼᱟ᱾ ᱠᱷᱟᱴᱚ ᱛᱮ ᱡᱩᱫᱤ ᱢᱩᱪᱟᱹᱫ ᱨᱮᱢ ᱞᱟᱹᱭ ᱠᱷᱟᱱ, ᱢᱟᱱᱮ ᱟᱹᱫᱤᱵᱟᱹᱥᱤ ᱟᱜᱟᱢᱤ ᱫᱤᱱ ᱨᱮ ᱩᱭᱦᱟᱹᱨ ᱵᱷᱟᱵᱽᱱᱟ ᱚᱠᱟ ᱞᱮᱠᱟ ᱛᱟᱭ ᱠᱷᱟᱡ? ᱫᱤᱥ ᱦᱩᱫᱤᱥ ᱠᱟᱹᱴᱤᱡ ᱞᱟᱹᱭ ᱛᱟᱵᱚᱱ ᱢᱮ ᱫᱤᱥᱚᱢ ᱦᱚᱲ ᱞᱟᱹᱜᱤᱫ᱾ ᱦᱮᱸ, ᱟᱹᱫᱤᱵᱟᱹᱥᱤᱭᱟᱜ ᱟᱞᱮ ᱞᱮ ᱠᱷᱚᱡᱚᱜ ᱠᱟᱱᱟ ᱱᱚᱣᱟ ᱵᱷᱟᱨᱚᱛ ᱫᱤᱥᱚᱢ ᱮᱵᱚᱝ ᱯᱚᱥᱪᱤᱢ ᱵᱟᱝᱞᱟ ᱯᱚᱱᱚᱛ ᱛᱟᱞᱟᱨᱮ ᱟᱹᱫᱤᱵᱟᱹᱥᱤᱭᱟᱜ ᱡᱟᱦᱟᱸ ᱥᱳᱥᱤᱭᱳ ᱤᱠᱳᱱᱚᱢᱤᱠᱟᱞ ᱰᱮᱵᱷᱞᱚᱯᱢᱮᱱᱴ ᱦᱩᱭ ᱞᱟᱹᱠᱛᱤ ᱠᱟᱱᱟ, ᱮᱵᱚᱝ ᱚᱱᱟ ᱵᱷᱟᱨᱚᱛ ᱫᱤᱥᱚᱢ ᱨᱮᱭᱟᱜ ᱥᱚᱝᱵᱤᱫᱷᱟᱱ ᱨᱮ ᱡᱟᱦᱟᱸ ᱛᱤᱱᱟᱹᱜᱴᱟ ᱚᱫᱷᱤᱠᱟᱨ ᱠᱚ ᱢᱮᱱᱟᱜ ᱛᱟᱠᱚᱣᱟ, ᱚᱱᱟ ᱡᱩᱫᱤ ᱴᱷᱤᱠ ᱴᱷᱟᱠ ᱵᱷᱟᱵᱮ ᱤᱢᱯᱞᱤᱢᱮᱱᱴᱚᱜ ᱠᱷᱟᱡ, ᱛᱟᱦᱚᱞᱮ ᱟᱹᱫᱤᱵᱟᱹᱥᱤᱭᱟᱜ ᱥᱳᱥᱤᱭᱳ ᱤᱠᱳᱱᱚᱢᱤᱠᱟᱞ ᱰᱮᱵᱷᱞᱚᱯᱢᱮᱱᱴ ᱫᱚ ᱦᱩᱭᱩᱜ ᱜᱮᱭᱟ᱾ ᱯᱷᱚᱞᱮ ᱛᱮᱦᱮᱧ ᱱᱚᱣᱟ ᱠᱚ ᱡᱟᱦᱟᱸ ᱠᱚ ᱧᱮᱞᱚᱜ ᱠᱟᱱᱟ ᱟᱡᱟᱨ ᱦᱤᱥᱟᱹᱵ ᱛᱮ, ᱱᱚᱣᱟ ᱫᱚ ᱦᱩᱭᱩᱜ ᱠᱟᱱᱟ ᱥᱳᱥᱤᱭᱳ ᱤᱠᱳᱱᱚᱢᱤᱠᱟᱞ ᱰᱮᱵᱷᱞᱚᱯᱢᱮᱱᱴ ᱵᱟᱝ ᱦᱩᱭᱪᱚ ᱨᱮᱭᱟᱜ ᱢᱤᱫᱴᱮᱡ ᱫᱩᱨᱱᱤᱛᱤ ᱪᱟᱞᱟᱜ ᱠᱟᱱᱟ᱾ ᱯᱷᱚᱞᱮ ᱟᱞᱮ ᱞᱮ ᱪᱮᱥᱴᱟᱭᱮᱫᱟ, ᱮᱵᱚᱝ ᱮᱨ ᱯᱟᱥᱟᱯᱟᱥᱤ ᱱᱚᱣᱟ ᱯᱚᱱᱚᱛ ᱨᱮ ᱡᱟᱦᱟᱸ ᱛᱤᱱᱟᱹᱜ ᱟᱹᱫᱤᱵᱟᱹᱥᱤ ᱢᱮᱱᱟᱜ ᱠᱚᱣᱟ, ᱟᱞᱮ ᱞᱮ ᱦᱚᱦᱚ ᱟᱠᱚ ᱠᱟᱱᱟ, ᱫᱮᱞᱟ ᱢᱤᱫ ᱥᱟᱶᱛᱮ ᱟᱵᱚ ᱛᱟᱲᱟᱢ ᱠᱟᱛᱮ, ᱛᱤᱨᱮ ᱛᱤ ᱥᱟᱵ ᱠᱟᱛᱮ, ᱥᱳᱥᱤᱭᱳ ᱤᱠᱳᱱᱚᱢᱤᱠᱟᱞ ᱰᱮᱵᱷᱞᱚᱯ ᱨᱮ ᱡᱟᱦᱟᱸ ᱠᱚ ᱵᱟᱫᱷᱟ ᱦᱤᱡᱩᱜ ᱠᱟᱱᱟ, ᱟᱵᱚ ᱥᱟᱝᱵᱤᱫᱷᱟᱱᱤᱠ ᱚᱫᱷᱤᱠᱟᱨ ᱧᱟᱢ ᱛᱟᱞᱟᱨᱮ ᱡᱟᱦᱟᱸ ᱠᱚ ᱵᱟᱫᱷᱟ ᱦᱤᱥᱟᱹᱵ ᱛᱮ ᱦᱤᱡᱩᱜ ᱠᱟᱱᱟ, ᱚᱱᱟ ᱥᱟᱦᱟ ᱞᱟᱹᱜᱤᱫ ᱛᱮ ᱯᱨᱚᱛᱛᱮᱠᱴᱤ ᱟᱹᱫᱤᱵᱟᱹᱥᱤ ᱛᱤᱨᱮ ᱛᱤ ᱥᱟᱵ ᱠᱟᱛᱮ ᱮᱵᱚᱝ ᱛᱟᱨᱮᱱ ᱨᱮ ᱛᱤ ᱫᱚᱦᱚ ᱠᱟᱛᱮ ᱢᱤᱫ ᱥᱟᱛᱮ ᱵᱚᱱ ᱞᱟᱹᱲᱦᱟᱹᱭᱟ᱾ ᱟᱨ ᱚᱱᱟ ᱡᱟᱦᱟᱸ ᱫᱩᱨᱱᱤᱛᱤ ᱪᱟᱞᱟᱜ ᱠᱟᱱᱟ, ᱟᱹᱫᱤᱵᱟᱹᱥᱤ ᱠᱚᱣᱟᱜ ᱥᱟᱝᱵᱤᱫᱷᱟᱱᱤᱠ ᱚᱫᱷᱤᱠᱟᱨ ᱨᱮᱡ ᱨᱮᱭᱟᱜ ᱡᱟᱦᱟᱸ ᱠᱟᱹᱢᱤ ᱦᱚᱨᱟ ᱪᱟᱞᱟᱜ ᱠᱟᱱᱟ, ᱚᱱᱟ ᱵᱤᱨᱳᱫᱷ ᱨᱮ ᱛᱤᱸᱜᱩ ᱠᱟᱛᱮ ᱟᱵᱚᱣᱟᱜ ᱥᱟᱝᱵᱤᱫᱷᱟᱱᱤᱠ ᱚᱫᱷᱤᱠᱟᱨ ᱵᱚᱱ ᱧᱟᱢᱟ, ᱱᱚᱣᱟ ᱜᱮ ᱥᱮᱥ ᱥᱮ ᱢᱩᱪᱟᱹᱫ ᱠᱟᱛᱷᱟ ᱠᱟᱱᱟ᱾ ᱯᱷᱚᱞᱮ ᱱᱚᱣᱟ ᱞᱟᱹᱭ ᱜᱟᱱᱚᱜᱼᱟ ᱡᱮ ᱯᱨᱚᱛᱮᱠᱴᱤ ᱟᱹᱫᱤᱵᱟᱹᱥᱤ ᱟᱞᱮ ᱞᱮ ᱦᱚᱦᱚ ᱟᱠᱚ ᱠᱟᱱᱟ, ᱡᱩᱫᱤ ᱠᱚ ᱦᱤᱡᱩᱜ ᱠᱷᱟᱱ ᱱᱤᱥᱪᱚᱭ ᱟᱜᱟᱢᱤ ᱫᱤᱱ ᱨᱮ ᱡᱮᱦᱮᱧ ᱡᱟᱦᱟᱸ ᱠᱟᱹᱢᱤ ᱦᱚᱨᱟ ᱠᱚ ᱪᱟᱞᱟᱜ ᱠᱟᱱᱟ, ᱱᱚᱝᱠᱟ ᱠᱟᱹᱢᱤ ᱦᱚᱨᱟ ᱠᱚ ᱟᱹᱰᱤ ᱞᱮ ᱱᱟᱯᱟᱭ ᱛᱮᱞᱮ ᱥᱤᱜᱤᱞ ᱫᱟᱲᱮᱭᱟᱜᱼᱟ ᱥᱮ ᱟᱞᱮ ᱥᱚᱯᱷᱚᱞᱚᱛᱟ ᱞᱮ ᱧᱟᱢ ᱫᱟᱲᱮᱭᱟᱜᱼᱟ᱾ ᱮᱠᱫᱚᱢ ᱟᱹᱰᱤ ᱡᱚᱛᱷᱟᱛ ᱥᱟᱺᱦᱤᱡ ᱮᱢ ᱢᱮᱱ ᱠᱮᱫ ᱛᱟᱵᱚᱱᱟ᱾ ᱟᱨ ᱡᱟᱦᱟᱸ ᱠᱟᱛᱷᱟᱧ ᱞᱟᱹᱭ ᱪᱟᱜ ᱠᱟᱱᱟ, ᱢᱟᱱᱮ ᱱᱤᱭᱟᱹ ᱯᱷᱮᱠ ᱮᱥᱴᱤ ᱫᱚ ᱢᱟᱱᱮ ᱫᱤᱥᱚᱢ ᱨᱮ ᱮᱢᱚᱱ ᱵᱷᱟᱵᱛᱮ ᱪᱷᱩᱲᱭᱟᱹᱣ ᱠᱟᱱᱟ, ᱱᱤᱭᱟᱹ ᱥᱟᱹᱨᱤᱜᱮ ᱟᱹᱰᱤ ᱦᱟᱦᱟᱲᱟ ᱟᱨ ᱞᱟᱡᱟᱣ ᱨᱮᱱᱟᱜ ᱜᱷᱚᱴᱚᱱᱟ ᱠᱟᱱ ᱛᱟᱵᱚᱱᱟ᱾ ᱱᱤᱭᱟᱹ ᱫᱚ ᱥᱟᱱᱟᱢ ᱦᱚᱲ ᱜᱮ ᱦᱮᱡ ᱞᱟᱦᱟ ᱦᱩᱭᱩᱜ ᱛᱟᱵᱚᱱᱟ ᱮᱵᱚᱝ ᱱᱩᱠᱩ ᱡᱟᱦᱟᱸᱭ ᱠᱟᱹᱢᱤ ᱠᱟᱱ ᱛᱟᱵᱚᱱᱟ ᱠᱚ, ᱢᱟᱹᱱ ᱢᱟᱱᱚᱛᱟᱱ ᱜᱚᱢᱠᱮ ᱠᱚ, ᱱᱩᱠᱩ ᱜᱚᱲᱚ ᱦᱩᱭᱩᱜ ᱛᱟᱵᱚᱱᱟ᱾ ᱥᱟᱱᱟᱢ ᱡᱟᱭᱜᱟ ᱨᱮᱜᱮ ᱯᱷᱮᱠ ᱟᱨ ᱯᱷᱮᱠ, ᱢᱟᱱᱮ ᱠᱷᱩᱵ, ᱢᱟᱱᱮ ᱮᱛᱚ ᱡᱟᱦᱟᱸᱭᱟᱜ ᱦᱚᱠ, ᱢᱟᱱᱮ ᱚᱨᱤᱡᱤᱱᱟᱞ ᱡᱟᱦᱟᱸᱭ ᱠᱚᱣᱟᱜ ᱦᱚᱠ ᱠᱟᱱᱟ, ᱚᱱᱟ ᱦᱚᱠ ᱨᱮᱡ ᱫᱟᱠᱚ ᱮᱵᱚᱝ ᱮᱴᱟᱜ ᱦᱚᱲ ᱠᱚ ᱚᱱᱟ ᱠᱚ ᱡᱚᱢ ᱫᱟᱠᱚ ᱥᱮ ᱠᱚ ᱪᱷᱤᱱᱟᱹᱣ ᱦᱟᱛᱟᱣ ᱫᱟᱠᱚ᱾ ᱱᱤᱭᱟᱹ ᱤᱫᱤ ᱠᱟᱛᱮ ᱫᱚ ᱯᱨᱚᱛᱤᱵᱟᱫ ᱫᱚᱨᱠᱟᱨᱚᱜ ᱠᱟᱱᱟ᱾ ᱪᱮᱫ ᱮᱢ ᱢᱮᱱᱟ, ᱱᱤᱭᱟᱹ ᱦᱚᱠ ᱛᱚ ᱟᱹᱰᱤ ᱦᱚᱠ ᱠᱟᱱ ᱛᱟᱵᱚᱱᱟ, ᱱᱤᱭᱟᱹ ᱦᱚᱠ ᱠᱚ ᱨᱮᱡ ᱫᱟᱠᱚ, ᱱᱚᱣᱟ ᱪᱮᱫ ᱞᱮᱠᱟᱱᱟᱜ ᱦᱚᱠ ᱢᱟᱱᱮ ᱛᱮᱦᱮᱧ ᱡᱟᱦᱟᱸ ᱞᱟᱹᱭ ᱜᱟᱱᱚᱜᱼᱟ, ᱱᱚᱣᱟ ᱫᱚ West Bengal Scheduled Tribe Welfare Association ᱥᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮ ᱡᱟᱦᱟᱸ ᱛᱤᱱᱟᱹᱜ ᱢᱮᱢᱵᱟᱨ ᱢᱮᱱᱟᱜ ᱠᱚᱣᱟ, ᱢᱮᱠᱥᱤᱢᱟᱢ ᱜᱮ ᱮᱢᱯᱞᱚᱭᱟᱨ ᱢᱮᱢᱵᱟᱨ ᱠᱟᱱᱟ ᱠᱚ᱾ ᱚᱱᱟ ᱥᱟᱶᱛᱮ ᱡᱟᱦᱟᱸᱭ ᱱᱚᱱ ᱮᱢᱯᱞᱚᱭᱟᱨ ᱢᱮᱱᱟᱜ ᱠᱚᱣᱟ, ᱩᱱᱠᱩ ᱦᱚᱸᱠᱚ ᱢᱮᱢᱵᱟᱨ ᱠᱟᱱᱟ᱾ ᱮᱵᱟᱨ ᱱᱚᱣᱟ ᱡᱟᱦᱟᱸ ᱞᱟᱹᱲᱦᱟᱹᱭ ᱥᱮ ᱱᱚᱣᱟ ᱡᱟᱦᱟᱸ ᱠᱟᱹᱢᱤ ᱦᱚᱨᱟ, ᱱᱚᱣᱟ ᱫᱚ ᱠᱮᱵᱚᱞ ᱢᱟᱛᱨᱚ ᱮᱢᱯᱞᱚᱭᱟᱨ ᱫᱚ ᱵᱟᱝ ᱠᱟᱱᱟ᱾ ᱱᱚᱣᱟ ᱥᱟᱨᱴᱤᱯᱷᱤᱠᱮᱴ ᱡᱟᱦᱟᱸ, ᱱᱚᱣᱟ ᱫᱚ ᱟᱵᱚ ᱯᱮᱦᱪᱟᱱ ᱠᱟᱱ ᱛᱟᱵᱚᱱᱟ᱾ ᱡᱮᱨᱚᱠᱚᱢ ᱵᱷᱳᱴᱟᱨ ᱠᱟᱨᱰ ᱢᱮᱱᱟᱜ ᱛᱟᱵᱚᱱᱟ, ᱟᱫᱷᱟᱨ ᱠᱟᱨᱰ ᱢᱮᱱᱟᱜ ᱛᱟᱵᱚᱱᱟ, ᱥᱮᱭ ᱨᱚᱠᱚᱢ ᱜᱮ ᱱᱚᱣᱟ ᱫᱚ ᱟᱵᱚᱣᱟᱜ ᱯᱮᱦᱪᱟᱱ ᱠᱟᱱᱟ, ᱥᱮ ᱱᱚᱣᱟ ᱫᱚ ᱯᱚᱨᱤᱪᱚᱭ ᱯᱚᱛᱨᱚ ᱠᱟᱱᱟ ᱡᱮ ᱱᱩᱠᱩ ᱫᱚᱠᱚ ᱟᱹᱫᱤᱵᱟᱹᱥᱤ ᱠᱟᱱᱟ, ᱱᱩᱠᱩ ᱞᱤᱥᱴᱮᱰ ᱥᱤᱰᱩᱞ ᱴᱨᱟᱭᱤᱵ ᱠᱟᱱᱟ ᱠᱚ᱾ ᱯᱷᱚᱞᱮ ᱮᱵᱟᱨ ᱡᱟᱦᱟᱸᱭ ᱱᱚᱣᱟ ᱥᱟᱨᱴᱤᱯᱷᱤᱠᱮᱴ ᱮ ᱵᱮᱱᱟᱣ ᱫᱟᱭ ᱚ-ᱟᱹᱫᱤᱵᱟᱹᱥᱤ, ᱮᱵᱟᱨ ᱩᱱᱤ ᱛᱚ ᱵᱤᱵᱷᱤᱱᱱᱚ ᱥᱟᱝᱵᱤᱫᱷᱟᱱᱤᱠ ᱚᱫᱷᱤᱠᱟᱨᱮ ᱧᱟᱢ ᱫᱟᱭ᱾ ᱛᱮᱦᱮᱧ ᱞᱟᱹᱭ ᱜᱟᱱᱚᱜᱼᱟ, ᱯᱚᱥᱪᱤᱢ ᱵᱟᱝᱞᱟ ᱛᱟᱞᱟᱨᱮ ᱡᱮ ᱢᱤᱫᱴᱮᱡ ᱨᱟᱡᱽᱡᱚ ᱥᱚᱨᱠᱟᱨᱟᱜ ᱯᱨᱚᱠᱚᱞᱯᱚ, ᱡᱟᱦᱟᱸ ᱫᱚ ᱞᱟᱹᱭ ᱜᱟᱱᱚᱜᱼᱟ ᱥᱚᱨᱟᱥᱚᱨᱤ ᱢᱟᱹᱱᱢᱤᱭᱟᱜ ᱛᱤᱨᱮ ᱴᱟᱠᱟ ᱪᱟᱞᱟᱜ ᱠᱟᱱᱟ ᱞᱚᱠᱠᱷᱤ ᱵᱷᱟᱱᱰᱟᱨ ᱧᱩᱛᱩᱢ ᱛᱮ, ᱮᱵᱚᱝ ᱚᱸᱰᱮ ᱦᱚᱸ ᱛᱚ ᱵᱤᱵᱷᱟᱡᱚᱱ ᱢᱮᱱᱟᱜᱼᱟ ᱡᱟᱦᱟᱸᱭ ᱟᱹᱫᱤᱵᱟᱹᱥᱤ ᱵᱟᱝ ᱠᱟᱱᱟ ᱠᱚ, ᱩᱱᱠᱩ ᱫᱚᱠᱚ ᱧᱟᱢᱟ 1000 ᱴᱟᱠᱟ, ᱟᱨ ᱡᱟᱦᱟᱸᱭ ᱟᱹᱫᱤᱵᱟᱹᱥᱤ ᱠᱟᱱᱟ ᱠᱚ, ᱩᱱᱠᱩ ᱫᱚᱠᱚ ᱧᱟᱢᱟ 1200 ᱴᱟᱠᱟ᱾ ᱛᱟᱦᱚᱞᱮ ᱛᱮᱦᱮᱧ ᱚᱱᱟ ᱴᱟᱠᱟ ᱯᱚᱥᱪᱤᱢ ᱵᱚᱝᱜᱚ ᱥᱚᱨᱠᱟᱨ ᱚᱠᱟ ᱠᱷᱚᱱ ᱮᱢᱚᱜ ᱠᱟᱱᱟ? ᱴᱨᱟᱭᱵᱮᱞ ᱰᱤᱯᱟᱨᱴᱢᱮᱱᱴ ᱠᱷᱚᱱ ᱜᱮ ᱮᱢᱚᱜ ᱠᱟᱱᱟ᱾ ᱯᱷᱚᱞᱮ ᱟᱹᱫᱤᱵᱟᱹᱥᱤ ᱡᱟᱦᱟᱸ ᱧᱟᱢ ᱨᱮᱭᱟᱜ ᱠᱟᱛᱷᱟ, ᱚ-ᱟᱹᱫᱤᱵᱟᱹᱥᱤ ᱚᱱᱟ ᱥᱟᱨᱴᱤᱯᱷᱤᱠᱮᱴ ᱮ ᱧᱟᱢ ᱫᱟᱭ ᱮᱵᱚᱝ ᱚᱱᱟ 1200 ᱴᱟᱠᱟᱭ ᱦᱟᱛᱟᱣ ᱫᱟᱭ ᱥᱚᱨᱠᱟᱨ ᱴᱷᱮᱱ ᱠᱷᱚᱱ᱾ ᱯᱷᱚᱞᱮ ᱞᱟᱹᱭ ᱜᱟᱱᱚᱜᱼᱟ ᱡᱮ ᱩᱱᱤ ᱫᱚ ᱴᱨᱟᱭᱵᱮᱞ ᱰᱤᱯᱟᱨᱴᱢᱮᱱᱴ ᱨᱮᱭᱟᱜ ᱴᱟᱠᱟᱭ ᱦᱟᱛᱟᱣ ᱫᱟᱭ᱾ ᱮᱵᱚᱝ ᱥᱩᱫᱷᱩ ᱛᱟᱭ ᱫᱚ ᱵᱟᱝ, ᱥᱤᱠᱠᱷᱟᱥᱨᱤ, ᱵᱤᱵᱷᱤᱱᱱᱚ ᱥᱠᱩᱞ ᱨᱮ ᱡᱟᱦᱟᱸ ᱯᱨᱚᱠᱚᱞᱯᱚ ᱢᱮᱱᱟᱜᱼᱟ, ᱡᱮ ᱥᱴᱟᱭᱯᱮᱱᱰ ᱞᱮᱠᱟᱛᱮ ᱡᱟᱦᱟᱸ ᱥᱚᱨᱠᱟᱨ ᱵᱚᱨᱛᱚᱢᱟᱱ ᱨᱮ ᱧᱩᱛᱩᱢ ᱠᱟᱫᱟᱭ ᱥᱤᱠᱠᱷᱟᱥᱨᱤ, ᱚᱸᱰᱮ ᱦᱚᱸᱛᱚ ᱮᱥᱴᱤ ᱥᱴᱩᱰᱮᱱᱴ ᱩᱱᱠᱩ ᱜᱮᱠᱚ ᱧᱟᱢ ᱜᱮᱭᱟ᱾ ᱯᱷᱚᱞᱮ ᱢᱤᱫᱴᱮᱡ ᱮᱥᱴᱤ ᱥᱴᱩᱰᱮᱱᱴ ᱵᱟᱝ ᱠᱟᱱᱟᱭ, ᱱᱚᱝᱠᱟ ᱡᱩᱫᱤ ᱢᱤᱫ ᱦᱚᱲ ᱥᱟᱨᱴᱤᱯᱷᱤᱠᱮᱴ ᱮ ᱚᱱᱟ ᱮᱥᱰᱤᱳ ᱠᱷᱚᱱ ᱩᱰᱩᱠ ᱠᱷᱟᱭ ᱫᱩᱨᱱᱤᱛᱤ ᱠᱟᱛᱮ, ᱢᱮᱱᱮᱡᱽ ᱠᱟᱛᱮ, ᱛᱟᱦᱞᱮ ᱩᱱᱤ ᱦᱚᱸᱛᱚ ᱚᱱᱟ ᱴᱟᱠᱟᱭ ᱧᱟᱢᱟᱭ, ᱮᱵᱚᱝ ᱚᱱᱟ ᱴᱟᱠᱟ ᱫᱚ ᱢᱤᱫᱴᱮᱡ ᱟᱹᱫᱤᱵᱟᱹᱥᱤᱭᱟᱜ ᱴᱟᱠᱟ ᱠᱟᱱᱟ᱾ ᱯᱷᱚᱞᱮ ᱱᱚᱝᱠᱟ ᱵᱤᱵᱷᱤᱱᱱᱚ ᱠᱷᱮᱛᱨᱮ ᱨᱮ ᱡᱟᱦᱟᱸ ᱠᱚ, ᱮᱵᱚᱝ ᱥᱚᱵᱪᱮ ᱢᱟᱨᱟᱝ ᱠᱟᱛᱷᱟ ᱦᱩᱭᱩᱜ ᱠᱟᱱᱟ, ᱛᱮᱦᱮᱧ ᱟᱵᱚᱣᱟᱜ ᱡᱟᱭᱜᱟ, ᱡᱟᱦᱟᱸ ᱦᱟᱥᱟ ᱡᱟᱭᱜᱟ, ᱚᱱᱟ ᱫᱚ ᱫᱤᱠᱩ ᱵᱟᱠᱚ ᱠᱤᱨᱤᱧ ᱫᱟᱲᱮᱭᱟᱜᱼᱟ᱾ ᱯᱷᱚᱞᱮ ᱛᱮᱦᱮᱧ ᱡᱩᱫᱤ ᱢᱤᱫ ᱦᱚᱲ ᱴᱷᱮᱡ, ᱚ-ᱟᱹᱫᱤᱵᱟᱹᱥᱤ ᱴᱷᱮᱡ ᱟᱹᱫᱤᱵᱟᱹᱥᱤ ᱥᱟᱨᱴᱤᱯᱷᱤᱠᱮᱴ ᱛᱟᱦᱮᱱ ᱠᱷᱟᱡ, ᱛᱟᱦᱞᱮ ᱩᱱᱤ ᱛᱚ ᱥᱚᱦᱚᱡ ᱛᱮ ᱢᱤᱫᱴᱮᱡ ᱥᱟᱱᱛᱟᱲ ᱥᱮ ᱟᱹᱫᱤᱵᱟᱹᱥᱤᱭᱟᱜ ᱡᱟᱭᱜᱟᱭ ᱦᱟᱛᱟᱣ ᱫᱟᱲᱮᱭᱟᱜᱼᱟ᱾ ᱱᱚᱣᱟ ᱫᱚ ᱢᱤᱫᱴᱮᱡ ᱢᱟᱨᱟᱝ ᱠᱨᱟᱭᱤᱢ ᱛᱮᱭᱟᱨᱚᱜ ᱠᱟᱱᱟ᱾ ᱛᱮᱦᱮᱧ ᱡᱟᱦᱟᱸ ᱟᱥᱚᱝᱠᱟ ᱛᱮᱭᱟᱨ ᱠᱟᱱᱟ ᱡᱮ ᱢᱟᱦᱟᱛᱚ ᱠᱩᱲᱢᱤ ᱠᱚ ᱮᱥᱴᱤ ᱞᱟᱹᱜᱤᱫᱚᱜ ᱠᱟᱱᱟ, ᱩᱱᱠᱩᱣᱟᱜ ᱟᱱᱫᱳᱞᱚᱱ, ᱯᱷᱚᱞᱮ ᱠᱚᱞᱭᱟᱱ ᱥᱚᱢᱤᱛᱤ ᱮᱵᱚᱝ ᱯᱟᱥᱟᱯᱟᱥᱤ ᱟᱨᱚ ᱱᱚᱝᱠᱟ ᱥᱚᱝᱜᱚᱴᱷᱚᱱ ᱠᱚ ᱡᱟᱦᱟᱸᱭ ᱫᱚ ᱩᱭᱦᱟᱹᱨ ᱛᱟᱠᱚ ᱡᱮ ᱩᱱᱠᱩ ᱡᱩᱫᱤ ᱠᱚ ᱮᱥᱴᱤ ᱜᱚᱫᱚᱜ ᱠᱷᱟᱡ ᱵᱤᱵᱷᱤᱱᱱᱚ ᱥᱩᱡᱳᱜᱽ ᱥᱩᱵᱤᱫᱷᱟ ᱩᱱᱠᱩ ᱜᱮᱠᱚ ᱧᱟᱢᱟ, ᱥᱟᱝᱵᱤᱫᱷᱟᱱᱤᱠ ᱚᱫᱷᱤᱠᱟᱨ ᱩᱱᱠᱩ ᱜᱮᱠᱚ ᱧᱟᱢᱟ᱾ ᱮᱵᱚᱝ ᱱᱚᱣᱟ ᱛᱟᱞᱟᱨᱮ ᱟᱨ ᱢᱤᱫᱴᱮᱡ ᱡᱟᱦᱟᱸᱴᱟᱜ ᱢᱟᱨᱟᱝ ᱢᱟᱱᱮ ᱵᱚᱛᱚᱨ ᱨᱮᱭᱟᱜ ᱵᱮᱯᱟᱨ ᱠᱟᱱᱟ, ᱡᱮ ᱡᱟᱦᱟᱸ ᱛᱤᱱᱟᱹᱜ ᱦᱟᱥᱟ ᱡᱟᱭᱜᱟ ᱟᱹᱫᱤᱵᱟᱹᱥᱤ ᱠᱚ ᱩᱱᱠᱩᱣᱟᱜ ᱛᱤᱨᱮ ᱪᱟᱞᱟᱣ ᱜᱚᱫᱚᱜᱼᱟ᱾ ᱯᱷᱚᱞᱮ ᱱᱚᱣᱟ ᱫᱚ ᱢᱟᱨᱟᱝ ᱢᱤᱫᱴᱮᱡ ᱟᱱᱟᱴ ᱛᱮᱭᱟᱨᱚᱜᱼᱟ, ᱵᱟᱝ? ᱛᱚ ᱚᱱᱟ ᱠᱚ ᱧᱮᱞ ᱠᱟᱛᱮ ᱜᱮ ᱱᱚᱣᱟ ᱵᱤᱨᱳᱫᱷ ᱨᱮ ᱛᱮᱦᱮᱧ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱛᱤᱸᱜᱩᱱ ᱠᱟᱱᱟᱭ, ᱱᱚᱣᱟ ᱵᱤᱨᱳᱫᱷ ᱨᱮ ᱨᱚᱲ ᱫᱟᱭ, ᱞᱟᱹᱲᱦᱟᱹᱭ ᱠᱟᱱᱟ᱾ ᱮᱠᱫᱚᱢ ᱜᱚᱢᱠᱮ, ᱟᱹᱰᱤ ᱢᱩᱪᱟᱹᱫ ᱥᱮᱫ ᱞᱟᱝ ᱦᱮᱡ ᱠᱟᱱᱟ ᱞᱟᱝ, ᱟᱹᱰᱤ ᱫᱟᱢᱟᱱ ᱠᱟᱛᱷᱟ ᱢᱮᱱ ᱠᱮᱫᱟ᱾ ᱟᱨᱦᱚᱸ ᱦᱟᱯᱮᱱ ᱫᱤᱱ ᱨᱮ ᱱᱚᱝᱠᱟ ᱜᱮ ᱜᱟᱞᱚᱪ ᱥᱮ ᱟᱞᱳᱪᱚᱱᱟ ᱤᱫᱤᱜᱼᱟ ᱟᱹᱫᱤᱵᱟᱹᱥᱤ ᱠᱚᱞᱭᱟᱱ ᱥᱚᱢᱤᱛᱤᱭᱟᱜ ᱠᱟᱹᱢᱤ ᱦᱚᱨᱟ ᱤᱫᱤ ᱠᱟᱛᱮ᱾ ᱟᱨ ᱡᱟᱦᱟᱸᱭ ᱫᱚᱧ ᱧᱟᱢ ᱞᱮᱫᱮ ᱦᱩᱜᱽᱞᱤ ᱡᱮᱞᱟ ᱥᱮᱠᱨᱮᱴᱟᱨᱤ ᱥᱤᱢᱚᱞ ᱥᱚᱨᱮᱱ ᱜᱚᱢᱠᱮ, ᱟᱹᱰᱤ ᱟᱹᱰᱤ ᱥᱟᱨᱦᱟᱣ ᱥᱟᱱᱛᱟᱲᱤ ᱴᱩᱰᱮ ᱚᱠᱛᱚ ᱮᱢ ᱞᱟᱹᱜᱤᱫ ᱜᱚᱢᱠᱮ᱾ ᱟᱨ ᱡᱚᱦᱟᱨ ᱜᱮ᱾ ᱦᱮᱸ, ᱟᱹᱰᱤ ᱟᱹᱰᱤ ᱥᱟᱨᱦᱟᱣ, ᱡᱚᱦᱟᱨ, ᱡᱚᱦᱟᱨ, ᱡᱚᱦᱟᱨ᱾